ᱥᱟᱱᱟᱢ ᱠᱚᱜᱮ ᱡᱚᱦᱟᱨ᱾ ᱢᱟ, ᱤᱧ ᱱᱟᱨᱟᱭᱚᱬ ᱠᱤᱥᱠᱩ᱾ ᱯᱳᱭᱞᱳ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱮᱸᱜᱮᱞ ᱥᱟᱶᱛᱟ ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ, ᱠᱩᱥᱱᱤ ᱵᱞᱚᱠ, ᱥᱮᱸᱜᱮᱞ ᱯᱟᱨᱜᱟᱱᱟ᱾ ᱦᱚᱞᱟᱱᱟᱜ ᱨᱤᱯᱳᱨᱴ ᱞᱮᱠᱟᱛᱮ, ᱦᱚᱞᱟᱱᱟᱜ ᱠᱟᱹᱢᱤ ᱦᱚᱨᱟ ᱦᱤᱥᱟᱹᱵ ᱛᱮ ᱠᱩᱥᱱᱤ ᱵᱞᱚᱠ ᱨᱮᱭᱟᱜ ᱨᱟᱸᱜᱟᱢᱟᱹᱴᱤᱭᱟᱹ ᱟᱹᱛᱩ ᱪᱟᱞᱟᱣ ᱞᱤᱱᱟᱹᱧ᱾ ᱚᱸᱰᱮ ᱢᱟᱨᱮ ᱥᱮᱸᱜᱮᱞ ᱨᱤᱱᱤᱡ ᱜᱟᱛᱮ ᱢᱮᱱᱟᱭᱟ, ᱵᱩᱫᱷᱟᱹᱭ ᱴᱩᱰᱩ᱾ ᱟᱫᱚ ᱩᱱᱤ ᱫᱚ 1980 ᱠᱷᱚᱱ ᱫᱤᱞᱞᱤ ᱪᱟᱞᱚ ᱨᱤᱱᱤᱡ ᱥᱮᱸᱜᱮᱞ ᱜᱟᱛᱮ ᱠᱟᱱᱟᱭ᱾ ᱩᱱᱤ ᱚᱲᱟᱜ ᱪᱟᱞᱟᱣ ᱠᱟᱛᱮ ᱩᱱᱤ ᱥᱟᱞᱟᱜ ᱞᱤᱧ ᱜᱟᱯᱟᱞ ᱢᱟᱨᱟᱣ ᱮᱱᱟ᱾ ᱟᱨ ᱩᱱᱤ ᱱᱤᱛᱚᱜ ᱦᱚᱸ ᱚᱲᱟᱜ ᱨᱮ ᱢᱮᱱᱟᱭᱟ᱾ ᱟᱨ ᱩᱱᱤ ᱵᱮᱥ ᱫᱚ ᱵᱟᱭ ᱚᱰᱚᱠ ᱵᱟᱲᱟᱜ ᱠᱟᱱᱟ᱾ ᱮᱱᱠᱷᱟᱱ ᱟᱡ ᱴᱷᱮᱱᱤᱧ ᱪᱟᱞᱟᱣ ᱮᱱᱟ᱾ ᱥᱮᱸᱜᱮᱞ ᱨᱮᱭᱟᱜ ᱠᱟᱛᱷᱟ ᱠᱟᱹᱢᱤ ᱦᱚᱨᱟ ᱠᱚ ᱜᱟᱯᱟᱞ ᱢᱟᱨᱟᱣ ᱮᱱᱟᱞᱤᱧ᱾ ᱟᱨ ᱚᱱᱟ ᱥᱟᱶᱛᱮ ᱥᱮᱸᱜᱮᱞ ᱞᱤᱯᱷᱞᱮᱴ ᱯᱟᱹᱨᱥᱤ ᱦᱟᱹᱴᱤᱧ ᱠᱚ, ᱱᱚᱣᱟ ᱠᱚ ᱠᱟᱹᱴᱤᱡ ᱞᱤᱧ ᱦᱟᱹᱴᱤᱧ ᱧᱚᱜ ᱠᱮᱜᱼᱟ ᱟᱹᱛᱩ ᱴᱚᱞᱟ ᱨᱮ᱾ 10 ᱦᱚᱲ ᱜᱟᱱ ᱞᱤᱧ ᱮᱢᱟᱫ ᱠᱚᱣᱟ᱾ ᱟᱨ ᱴᱚᱞᱟ ᱨᱮ ᱢᱤᱫ ᱚᱱᱠᱟ ᱫᱟᱬᱟ ᱧᱚᱜ ᱠᱮᱜᱼᱟ ᱞᱤᱧ, ᱫᱟᱬᱟ ᱧᱚᱜ ᱠᱟᱛᱮ ᱢᱚᱬᱮ ᱦᱚᱲ ᱜᱟᱱ ᱚᱱᱠᱟ ᱠᱟᱹᱴᱤᱡ ᱞᱤᱧ ᱜᱟᱯᱟᱞ ᱢᱟᱨᱟᱣ ᱧᱚᱜ᱾ ᱟᱫᱚ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱠᱚᱣᱟᱜ ᱫᱤᱥ ᱦᱩᱫᱤᱥ ᱛᱮ ᱡᱟᱦᱟᱸ ᱞᱮᱠᱟ ᱱᱤᱛᱚᱜ ᱢᱟᱱᱮ ᱦᱟᱺᱰᱤ ᱵᱚᱱ ᱥᱟᱦᱟᱭᱟ, ᱢᱟᱹᱡᱷᱤ ᱵᱚᱱ ᱵᱚᱫᱚᱞᱮᱭᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱟᱶᱛᱟ ᱵᱚᱱ ᱞᱟᱦᱟᱭᱟ᱾ ᱱᱚᱜᱼᱚ ᱱᱚᱣᱟ ᱡᱚᱛᱚ ᱠᱷᱚᱱ ᱢᱟᱨᱟᱝ ᱠᱟᱹᱢᱤ ᱟᱹᱛᱩ ᱫᱤᱥᱚᱢ ᱨᱮ ᱱᱟᱦᱟᱜ ᱠᱟᱹᱢᱤ ᱞᱮ ᱮᱱᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱠᱟᱹᱢᱤ ᱦᱚᱨᱟ ᱫᱚ ᱱᱟᱦᱟᱜ ᱢᱮᱱᱟᱜᱼᱟ᱾ ᱟᱫᱚ ᱚᱱᱟ ᱵᱷᱤᱛᱨᱤ ᱠᱷᱚᱱ ᱱᱩᱠᱩ ᱢᱚᱬᱮ ᱦᱚᱲ ᱜᱟᱱ ᱟᱹᱞᱤᱧ ᱠᱟᱹᱴᱤᱡ ᱜᱟᱯᱟᱞᱢᱟᱨᱟᱣ ᱵᱟᱲᱟ ᱧᱚᱜ ᱠᱮᱫ ᱠᱚᱣᱟᱞᱤᱧ᱾ ᱟᱫᱚ ᱱᱤᱛᱚᱜ ᱢᱚᱬᱮ ᱛᱩᱨᱩᱭ ᱜᱚᱴᱟᱝ ᱨᱮᱭᱟᱜ ᱴᱟᱨᱜᱮᱴ ᱩᱱᱠᱩ ᱞᱤᱧ ᱞᱟᱹᱭᱟᱫ ᱠᱚᱣᱟ᱾ ᱢᱟᱨᱟᱝ ᱵᱩᱨᱩ ᱨᱮᱭᱟᱜ ᱥᱚᱢᱚᱥᱥᱟ, ᱦᱮᱢᱚᱱᱛᱚ ᱥᱚᱨᱮᱱᱮ ᱟᱹᱠᱷᱨᱤᱧ ᱠᱮᱜᱼᱟ, ᱠᱩᱲᱵᱤ ᱠᱚ ᱟᱹᱫᱤᱵᱟᱹᱥᱤ ᱨᱮ ᱵᱚᱞᱚᱱ ᱨᱮᱭᱟᱜ ᱠᱟᱱᱟ ᱠᱚ, ᱥᱟᱱᱛᱟᱲᱤ ᱯᱟᱹᱨᱥᱤ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱥᱟᱶᱛᱮ ᱳᱰᱤᱥᱟ, ᱟᱥᱟᱢ, ᱵᱤᱦᱟᱨ ᱨᱮ ᱫᱤᱛᱤᱭᱚ ᱨᱟᱡᱽ ᱵᱷᱟᱥᱟ, ᱵᱟᱝᱠᱷᱟᱱ ᱟᱵᱚᱣᱟᱜ ᱵᱷᱟᱥᱟ ᱱᱚᱣᱟ ᱜᱩᱡᱩᱜ ᱛᱮᱜᱮ ᱦᱩᱭᱩᱜᱼᱟ᱾ ᱟᱨ ᱟᱵᱚᱣᱟᱜ CNT ST Sidhu Murmu Kanhu ᱢᱩᱨᱢᱩᱣᱟᱜ ᱚᱛ ᱦᱟᱥᱟ ᱵᱟᱧᱪᱟᱣ ᱠᱟᱹᱱᱩᱱ ᱱᱚᱣᱟ ᱨᱟᱹᱯᱩᱫᱚᱜ ᱠᱟᱱᱛᱮ ᱟᱵᱚᱣᱟᱜ ᱚᱛ ᱦᱟᱥᱟ ᱪᱮᱛᱟᱱ ᱨᱮ ᱠᱟᱹᱨᱠᱷᱟᱱᱟ, ᱠᱷᱟᱫᱟᱱ, ᱰᱮᱢ, ᱨᱳᱰ, ᱵᱟᱡᱟᱨ ᱠᱚ ᱵᱮᱱᱟᱣᱮᱫᱼᱟ᱾ ᱱᱚᱣᱟ ᱠᱚ ᱡᱤᱱᱤᱥ ᱦᱟᱥᱟ, ᱵᱷᱟᱥᱟ, ᱡᱟᱹᱛᱤ, ᱫᱷᱚᱨᱚᱢ ᱨᱮᱭᱟᱜ ᱠᱟᱛᱷᱟ ᱠᱟᱹᱢᱤ ᱦᱚᱨᱟ ᱠᱚ ᱟᱹᱫᱤᱵᱟᱹᱥᱤ ᱪᱮᱛᱟᱱ ᱨᱮ ᱟᱹᱰᱤ ᱜᱟᱱ ᱜᱮ ᱦᱟᱢᱞᱟ ᱪᱟᱞᱟᱜ ᱠᱟᱱᱟ ᱱᱤᱛᱚᱜ ᱫᱤᱥᱚᱢ ᱫᱩᱱᱤᱭᱟᱹ ᱨᱮ᱾ ᱟᱫᱚ ᱱᱚᱣᱟ ᱠᱚ ᱵᱷᱤᱛᱨᱤ ᱛᱮ ᱡᱩᱫᱤ ᱟᱵᱚ ᱟᱹᱛᱩ ᱫᱤᱥᱚᱢ ᱨᱮ ᱵᱟᱵᱚ ᱵᱤᱪᱟᱹᱨᱟ, ᱵᱟᱵᱚ ᱜᱟᱯᱟᱞ ᱢᱟᱨᱟᱣᱟ ᱢᱟᱹᱡᱷᱤ ᱟᱠᱷᱲᱟ ᱨᱮ, ᱟᱨ ᱵᱟᱠᱷᱟᱱ ᱫᱚ ᱟᱹᱛᱩ ᱴᱚᱞᱟ ᱨᱮ ᱵᱟᱵᱚ ᱜᱟᱯᱟᱞ ᱢᱟᱨᱟᱣᱟ, ᱤᱱᱟᱹ ᱠᱷᱟᱱ ᱢᱟ ᱱᱚᱣᱟ ᱢᱟ ᱮᱠᱫᱚᱢ ᱜᱩᱡᱩᱜ ᱦᱚᱨ ᱛᱮᱜᱮ ᱵᱚ ᱪᱟᱞᱟᱜᱼᱟ, ᱥᱟᱱᱟᱢ ᱦᱚᱲ ᱜᱮᱵᱚ ᱜᱩᱡᱩᱜᱼᱟ᱾ ᱟᱫᱚ ᱱᱚᱣᱟ ᱠᱚ ᱵᱟᱧᱪᱟᱣ ᱵᱟᱠᱷᱨᱟ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱫᱚ ᱜᱚᱴᱟ ᱫᱤᱥᱚᱢ ᱨᱮ ᱟᱞᱮ ᱞᱮ ᱠᱟᱹᱢᱤ ᱠᱟᱱᱟᱞᱮ, ᱫᱟᱬᱟᱱ ᱠᱟᱱᱟᱞᱮ, ᱟᱨ ᱦᱚᱲ ᱞᱮ ᱵᱩᱡᱷᱟᱹᱣᱮᱫ ᱠᱚᱜᱮᱭᱟ᱾ ᱟᱫᱚ ᱱᱚᱣᱟ ᱡᱤᱱᱤᱥ ᱫᱚ ᱴᱷᱟᱠᱮᱫ ᱟᱠᱟᱱᱟ ᱟᱹᱛᱩ ᱫᱤᱥᱚᱢ ᱨᱮᱜᱮ, ᱟᱫᱚ ᱢᱟᱹᱡᱷᱤ ᱴᱷᱮᱱ ᱜᱮ ᱴᱷᱟᱠᱮᱫ ᱟᱠᱟᱱᱟ ᱟᱨ ᱦᱟᱹᱞᱤ ᱴᱷᱮᱱ ᱜᱮ ᱴᱷᱟᱠᱮᱫ ᱟᱠᱟᱱᱟ᱾ ᱟᱫᱚ ᱱᱚᱣᱟ ᱡᱩᱫᱤ ᱟᱯᱮ ᱱᱚᱝᱠᱟᱱᱟᱜ ᱥᱚᱢᱚᱥᱥᱟ ᱠᱚ ᱛᱤᱥ ᱯᱮ ᱜᱟᱯᱟᱞᱢᱟᱨᱟᱣ ᱠᱟᱜᱼᱟ ᱢᱟᱹᱡᱷᱤ ᱟᱠᱷᱲᱟ ᱨᱮ? ᱵᱟᱝᱟ ᱠᱚ ᱢᱮᱱᱮᱫ ᱜᱮᱭᱟ᱾ ᱟᱫᱚ ᱱᱚᱣᱟ ᱡᱩᱫᱤ ᱜᱟᱯᱟᱞᱢᱟᱨᱟᱣ ᱞᱮᱱᱟ, ᱱᱚᱣᱟ ᱫᱚ ᱡᱟᱦᱟᱱᱟᱜ ᱵᱟᱝ ᱡᱟᱦᱟᱱᱟᱜ ᱥᱩᱫᱷᱟᱹᱨ ᱠᱟᱹᱢᱤ ᱦᱚᱨᱟ ᱦᱩᱭᱩᱜ ᱜᱮᱭᱟ᱾ ᱟᱫᱚ ᱱᱚᱣᱟ ᱜᱮ ᱵᱤᱪᱟᱹᱨ ᱦᱚᱪᱚ ᱵᱟᱠᱷᱨᱟ ᱢᱤᱫᱴᱤᱡ ᱠᱷᱚᱱ ᱢᱤᱫᱴᱤᱡ ᱟᱹᱛᱩ ᱫᱤᱥᱚᱢ ᱟᱞᱮ ᱞᱮ ᱪᱤᱨᱜᱟᱹᱞᱮᱫ ᱠᱚᱣᱟ ᱟᱨ ᱢᱟᱹᱡᱷᱤ ᱦᱚᱸ ᱩᱱᱤ ᱞᱮ ᱪᱟᱞᱟᱣ ᱧᱟᱢᱮ ᱠᱟᱱ ᱜᱮᱭᱟ᱾ ᱛᱤᱥ ᱵᱚᱱ ᱢᱟᱹᱡᱷᱤ ᱟᱠᱷᱲᱟ ᱨᱮ ᱵᱟᱠᱷᱟᱱ ᱥᱟᱶᱛᱟ ᱛᱟᱞᱟ ᱨᱮ ᱱᱚᱣᱟ ᱵᱟᱭ ᱵᱤᱪᱟᱹᱨᱚᱜᱼᱟ, ᱤᱱᱟᱹᱠᱷᱟᱱ ᱱᱚᱣᱟ ᱫᱚ ᱥᱩᱫᱷᱟᱹᱨ ᱡᱤᱱᱤᱥ ᱵᱟᱭ ᱦᱩᱭᱩᱜᱼᱟ᱾ ᱟᱫᱚ ᱱᱚᱣᱟ ᱡᱤᱱᱤᱥ ᱠᱚ ᱟᱵᱚ ᱡᱩᱫᱤ ᱱᱚᱝᱠᱟ ᱵᱚ ᱛᱷᱤᱨ ᱠᱚᱜᱼᱟ, ᱤᱱᱟᱹᱠᱷᱟᱱ ᱟᱵᱚᱣᱟᱜ ᱥᱚᱢᱚᱥᱥᱟ ᱨᱮ ᱡᱚᱛᱚ ᱦᱟᱥᱟ ᱵᱷᱟᱥᱟ ᱡᱟᱹᱛᱤ ᱫᱷᱚᱨᱚᱢ ᱫᱚ ᱫᱷᱚᱝᱥᱚ ᱜᱤᱰᱤᱜ ᱜᱮᱭᱟ᱾ ᱟᱨ ᱦᱚᱯᱚᱱ ᱦᱚᱯᱚᱱ ᱵᱤᱫᱟᱹᱞ ᱠᱚ ᱡᱩᱫᱤ ᱢᱟᱨᱟᱝ ᱱᱚᱣᱟ ᱯᱟᱯ ᱚᱯᱚᱨᱟᱫᱷ ᱱᱟᱦᱟᱜ ᱵᱚ ᱠᱟᱹᱢᱤ ᱠᱟᱜ ᱠᱟᱱᱟ᱾ ᱟᱫᱚ ᱩᱱᱠᱩ ᱢᱚᱬᱮ ᱦᱚᱲ ᱞᱮᱠᱟ ᱟᱹᱞᱤᱧ ᱞᱤᱧ ᱜᱟᱯᱟᱞᱢᱟᱨᱟᱣ ᱠᱮᱫ ᱠᱚᱣᱟ᱾ ᱟᱫᱚ ᱱᱚᱣᱟ ᱦᱤᱥᱟᱹᱵ ᱛᱮ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱟᱜ ᱵᱮᱥ ᱠᱟᱹᱢᱤ ᱦᱚᱨᱟ ᱦᱤᱥᱟᱹᱵ ᱛᱮᱠᱚ ᱵᱩᱡᱷᱟᱹᱣ ᱠᱮᱜᱼᱟ᱾ ᱟᱫᱚ ᱞᱮ ᱢᱮᱛᱟ ᱠᱚ ᱠᱟᱱᱟ, ᱴᱷᱤᱠ ᱜᱮᱭᱟ, ᱱᱚᱣᱟ ᱡᱤᱱᱤᱥ ᱟᱯᱮ ᱟᱹᱛᱩ ᱟᱹᱛᱩ ᱨᱮ ᱠᱤᱪᱷᱩ ᱵᱩᱡᱷᱟᱹᱣ, ᱜᱟᱯᱟᱞᱢᱟᱨᱟᱣ ᱯᱮ ᱟᱨ ᱟᱞᱮ ᱥᱟᱞᱟᱜ ᱥᱟᱹᱜᱟᱹᱭ ᱫᱚᱦᱚ ᱛᱮᱜᱮ ᱦᱩᱭᱩᱜᱼᱟ᱾ ᱟᱨ ᱱᱚᱣᱟ ᱟᱹᱛᱩ ᱪᱮᱫ ᱞᱮᱠᱟ ᱨᱮᱵᱚ ᱢᱟᱸᱡᱟᱣᱟ ᱟᱨ ᱵᱚ ᱢᱟᱨᱥᱟᱞᱟ, ᱚᱱᱟ ᱨᱮᱭᱟᱜ ᱦᱚᱨ ᱰᱟᱦᱟᱨ ᱫᱚ ᱟᱞᱮ ᱴᱷᱮᱱ ᱢᱮᱱᱟᱜᱼᱟ᱾ ᱟᱨ ᱟᱯᱮ ᱜᱮ ᱡᱩᱫᱤ ᱯᱮ ᱛᱷᱤᱨ ᱠᱚᱜ ᱠᱷᱟᱱ ᱫᱚ, ᱢᱮᱱᱠᱷᱟᱱ ᱟᱹᱰᱤ ᱢᱟᱨᱟᱝ ᱫᱳᱥᱤᱫᱟᱨ ᱚᱯᱚᱨᱟᱫᱷ ᱵᱚ ᱠᱟᱹᱢᱤ ᱠᱟᱜ ᱠᱟᱱᱟ᱾ ᱟᱫᱚ ᱱᱚᱝᱠᱟ ᱩᱱᱠᱩ ᱴᱷᱮᱱ ᱠᱷᱚᱱ ᱨᱮᱡᱟᱞᱴ ᱟᱹᱞᱤᱧ ᱞᱤᱧ ᱵᱟᱰᱟᱭ ᱠᱮᱫᱟ᱾ ᱟᱫᱚ ᱢᱩᱲ ᱡᱤᱱᱤᱥ ᱫᱚ ᱱᱚᱰᱮ ᱦᱩᱭᱩᱜ ᱠᱟᱱᱟ, ᱱᱚᱣᱟ ᱠᱟᱛᱷᱟ ᱦᱟᱥᱟ ᱵᱷᱟᱥᱟ ᱡᱟᱹᱛᱤ ᱫᱷᱚᱨᱚᱢ ᱦᱚᱲ ᱡᱩᱫᱤᱢ ᱵᱩᱡᱷᱟᱹᱣ ᱠᱚᱣᱟ, ᱠᱚ ᱵᱩᱡᱷᱟᱹᱜ ᱠᱟᱱ ᱜᱮᱭᱟ, ᱠᱤᱱᱛᱩ ᱟᱭᱰᱤᱭᱟ ᱩᱯᱟᱭ ᱫᱚᱠᱚ ᱠᱷᱟᱹᱞᱤ ᱟᱠᱟᱱᱟ ᱡᱟᱦᱟᱸ ᱪᱮ ᱢᱟᱹᱡᱷᱤ ᱴᱷᱮᱱ ᱟᱨ ᱵᱟᱠᱷᱟᱱ ᱥᱟᱶᱛᱟ ᱛᱟᱞᱟᱨᱮ᱾ ᱢᱟᱹᱡᱷᱤ ᱴᱷᱮᱱ ᱵᱟᱠᱷᱟᱱ ᱥᱟᱶᱛᱟ ᱛᱟᱞᱟᱨᱮ ᱱᱚᱣᱟ ᱠᱟᱛᱷᱟ ᱡᱚᱠᱷᱚᱱ ᱵᱟᱭ ᱜᱟᱞᱚᱪᱚᱜᱼᱟ, ᱵᱟᱭ ᱵᱤᱪᱟᱹᱨᱚᱜᱼᱟ, ᱤᱱᱟᱹᱠᱷᱟᱱ ᱱᱚᱣᱟ ᱨᱮᱭᱟᱜ ᱠᱟᱹᱢᱤ ᱦᱚᱨᱟ ᱫᱚ ᱵᱟᱭ ᱞᱟᱦᱟᱜ ᱠᱟᱱ ᱜᱮᱭᱟ, ᱚᱱᱟ ᱮᱠᱫᱚᱢ ᱫᱟᱵᱟᱣ ᱠᱟᱱ ᱜᱮᱭᱟ᱾ ᱟᱫᱚ ᱚᱱᱟ ᱠᱷᱟᱹᱛᱤᱨ ᱱᱤᱛᱚᱜ ᱟᱵᱚᱣᱟᱜ ᱡᱩᱢ ᱢᱤᱴᱤᱝ ᱨᱮ ᱡᱟᱦᱟᱸ ᱯᱨᱚᱠᱟᱥ ᱟᱠᱟᱱᱟ, ᱟᱹᱛᱩ ᱟᱹᱛᱩ ᱪᱟᱞᱟᱣ ᱛᱮᱜᱮ ᱦᱩᱭᱩᱜᱼᱟ, ᱮᱠᱞᱟ ᱮᱠᱞᱟ ᱦᱚᱸ ᱵᱩᱡᱷᱟᱹᱣ ᱠᱚᱣᱟ, ᱢᱟᱹᱡᱷᱤ ᱴᱷᱮᱱ ᱦᱚᱸ ᱮᱠᱫᱚᱢ ᱩᱱᱤ ᱡᱚᱵᱟᱵ ᱠᱚ ᱠᱩᱞᱤᱭᱟ᱾ ᱨᱟᱸᱜᱟᱢᱟᱹᱴᱤᱭᱟᱹ ᱨᱮᱭᱟᱜ ᱠᱟᱛᱷᱟ ᱱᱚᱣᱟ ᱨᱤᱯᱳᱨᱴ ᱦᱚᱞᱟ ᱦᱩᱭᱱᱟ᱾ ᱫᱚᱥᱟᱨ ᱠᱟᱹᱢᱤ ᱦᱚᱨᱟ ᱨᱮ ᱱᱚᱣᱟ ᱯᱚᱥᱪᱤᱢ ᱵᱞᱚᱠ ᱨᱮ ᱡᱟᱹᱱᱩᱢ ᱜᱷᱩᱴᱩ ᱟᱹᱛᱩᱧ ᱪᱟᱞᱟᱣ ᱞᱮᱱᱟ᱾ ᱵᱟᱲᱜᱮ ᱴᱩᱰᱩ ᱟᱵᱚᱭᱤᱡ ᱥᱤᱸᱜᱮᱞ ᱠᱚᱲᱟ ᱚᱸᱰᱮ ᱢᱮᱱᱟᱭᱟ, ᱩᱱᱤ ᱥᱟᱞᱟᱜ ᱤᱧ ᱜᱟᱯᱟᱞ ᱢᱟᱨᱟᱣ᱾ ᱟᱫᱚ ᱧᱟᱯᱟᱢ ᱠᱟᱛᱮ ᱤᱧ ᱢᱮᱛᱟᱭ ᱠᱟᱱᱟ, ᱢᱟᱲᱟᱝ ᱱᱚᱰᱮᱱᱤᱡ ᱱᱟᱭᱠᱮ ᱜᱮᱞᱟᱝ ᱜᱟᱯᱟᱞ ᱢᱟᱨᱟᱣ ᱞᱮᱜᱮᱭᱟ᱾ ᱟᱫᱚ ᱩᱱᱤ ᱢᱟ ᱜᱟᱯᱟᱞ ᱢᱟᱨᱟᱣ ᱜᱟᱯᱟᱞ ᱢᱟᱨᱟᱣ ᱛᱮ ᱡᱚᱛᱚᱣᱟᱜ ᱞᱟᱝ ᱥᱩᱫᱷᱟᱹᱨ ᱠᱮᱫᱮ ᱜᱮᱭᱟ᱾ ᱟᱨ ᱩᱱᱤ ᱢᱟ ᱟᱠᱚᱣᱟᱜ ᱯᱚᱨᱤᱵᱟᱨ ᱨᱮ ᱦᱟᱺᱰᱤ ᱨᱮᱭᱟᱜ ᱡᱤᱱᱤᱥ ᱩᱱᱠᱩ ᱵᱟᱠᱚ ᱠᱩᱥᱤᱭᱟᱜ ᱜᱮᱭᱟ, ᱟᱨ ᱱᱟᱭᱠᱮᱭᱟᱜ ᱠᱟᱱ ᱜᱮᱭᱟ, ᱵᱷᱟᱹᱜᱤ ᱞᱤᱧ ᱜᱟᱯᱟᱞ ᱢᱟᱨᱟᱣ ᱠᱟᱛᱮ ᱱᱚᱣᱟ ᱨᱮᱭᱟᱜ ᱠᱟᱛᱷᱟ ᱦᱤᱥᱟᱹᱵ ᱛᱮ ᱮᱠᱚᱢᱚᱛᱚᱭᱮᱱ ᱜᱮᱭᱟ᱾ ᱟᱫᱚ ᱱᱤᱛᱚᱜᱟᱜ ᱯᱚᱨᱤᱵᱮᱥ ᱨᱮ ᱪᱮᱫ ᱤᱧ ᱢᱮᱛᱟᱭ ᱠᱟᱱᱟ, ᱪᱮᱫ ᱞᱮᱠᱟ ᱪᱟᱞᱟᱜ ᱠᱟᱱᱟ? ᱟᱫᱚᱭ ᱢᱮᱱᱮᱜᱼᱟ, ᱵᱚᱫᱚᱞᱚᱜ ᱥᱟᱱᱟ ᱠᱚ ᱠᱟᱱᱟ ᱪᱮ ᱵᱟᱝ ᱜᱮ? ᱵᱟᱝᱟ, ᱵᱚᱫᱚᱞᱚᱜ ᱫᱚ ᱥᱟᱱᱟ ᱠᱚ ᱠᱟᱱ ᱜᱮᱭᱟ, ᱠᱤᱱᱛᱩ ᱚᱱᱟ ᱨᱮᱭᱟᱜ ᱡᱟᱦᱟᱸ ᱪᱮᱫ ᱠᱟᱹᱢᱤ ᱦᱚᱨᱟ ᱵᱟᱭ ᱞᱟᱦᱟᱜ ᱠᱟᱱᱟ᱾ ᱟᱫᱚ ᱡᱟᱦᱟᱸ ᱞᱮᱠᱟ ᱚᱸᱰᱮᱱᱟᱜ ᱢᱤᱫᱴᱤᱡ ᱫᱟᱹᱭᱠᱟᱹᱭ ᱞᱟᱹᱭ ᱠᱮᱜᱼᱟ, ᱡᱮ ᱱᱚᱣᱟ ᱟᱞᱮ ᱟᱹᱛᱩ ᱨᱮᱫᱚ ᱢᱟᱨᱟᱝ ᱥᱟᱱᱛᱟᱲ ᱟᱹᱛᱩ ᱠᱟᱱ ᱜᱮᱭᱟ, ᱱᱚᱜᱼᱚᱭ ᱱᱟᱦᱟᱜ ᱢᱟᱱᱮ ᱪᱟᱞᱟᱣᱮᱱ ᱥᱮᱨᱢᱟ ᱮᱢᱟᱱ ᱛᱮᱢᱟᱱ ᱠᱷᱚᱱ ᱱᱚᱰᱮ ᱱᱟᱦᱟᱜ ᱜᱚᱬᱮᱥ ᱯᱩᱡᱟᱹ, ᱟᱹᱛᱩ ᱨᱮ ᱟᱹᱰᱤ ᱜᱟᱱ ᱡᱟᱭᱜᱟ ᱨᱮ ᱴᱷᱟᱶ ᱨᱮ ᱜᱚᱬᱮᱥ ᱯᱩᱡᱟᱹ ᱠᱚ ᱢᱟᱱᱟᱣᱚᱜᱼᱟ᱾ ᱮᱠᱫᱚᱢ ᱫᱷᱩᱢᱫᱷᱟᱢ ᱠᱚ ᱥᱟᱡᱟᱣᱟ, ᱥᱟᱣᱩᱱᱰ ᱵᱚᱠᱥ ᱮᱢᱟᱱ ᱛᱮᱢᱟᱱ ᱠᱚ ᱯᱩᱨᱟᱹ ᱠᱚ ᱪᱟᱹᱞᱩᱭᱟ, ᱮᱠᱫᱚᱢ ᱫᱚᱱ ᱵᱟᱲᱟᱭᱟᱠᱚ ᱨᱟᱹᱥᱠᱟᱹ ᱨᱚᱢᱚᱡᱽ᱾ ᱟᱫᱚ ᱱᱤᱭᱟᱹ ᱫᱷᱟᱣ ᱡᱟᱦᱟᱸ ᱱᱚᱣᱟ ᱜᱚᱢᱦᱟ ᱯᱚᱨᱚᱵᱽ ᱪᱟᱞᱟᱣᱮᱱᱟ, ᱨᱤᱸᱡᱟᱹ ᱮᱱᱮᱡ ᱛᱟᱠᱚ ᱛᱟᱦᱮᱸᱭᱟ, ᱚᱱᱟ ᱵᱷᱤᱛᱨᱤ ᱨᱮ ᱠᱚᱲᱟ ᱠᱚ ᱥᱟᱡᱟᱣ ᱥᱟᱯᱲᱟᱣ, ᱡᱷᱤᱞᱤᱢᱤᱞᱤ ᱮᱢᱟᱱ ᱛᱮᱢᱟᱱ ᱱᱚᱣᱟ ᱠᱚ ᱛᱟᱠᱚ ᱟᱹᱰᱤ ᱜᱟᱱ ᱜᱮ ᱢᱮᱱᱟᱜᱼᱟ᱾ ᱡᱚᱠᱷᱚᱱ ᱚᱱᱟ ᱟᱠᱷᱲᱟ ᱨᱮ ᱵᱟᱠᱚ ᱥᱟᱡᱟᱣ ᱞᱟᱜᱼᱟ ᱡᱷᱤᱞᱤᱢᱤᱞᱤ, ᱤᱱᱟᱹ ᱠᱷᱟᱱ ᱩᱱᱠᱩ ᱟᱹᱛᱩ ᱨᱮᱱ ᱦᱚᱲ ᱠᱚ ᱛᱤᱱᱟᱹᱜ ᱜᱟᱱ ᱠᱟᱹᱴᱤᱡ ᱠᱚ ᱤᱭᱟᱹ ᱠᱮᱭᱟ, ᱦᱮᱸ, ᱟᱯᱮ ᱢᱟᱱᱮ ᱟᱵᱚᱣᱟᱜ ᱯᱟᱨᱟᱵᱽ ᱯᱩᱱᱟᱹᱭ ᱨᱮᱠᱷᱟᱱ ᱡᱷᱤᱞᱤᱢᱤᱞᱤ ᱯᱮ ᱥᱟᱡᱟᱣ, ᱵᱟᱯᱮ ᱥᱟᱡᱟᱣ ᱫᱟᱲᱮᱭᱟᱫᱟ, ᱮᱴᱟᱜ ᱫᱤᱠᱩ ᱵᱚᱸᱜᱟ ᱵᱩᱨᱩ ᱨᱮᱠᱷᱟᱱ ᱯᱩᱨᱟᱹ ᱡᱷᱤᱞᱤᱢᱤᱞᱤ ᱯᱮ ᱥᱟᱡᱟᱣᱟ᱾ ᱤᱱᱟᱹᱠᱷᱟᱱ ᱚᱱᱟ ᱵᱷᱤᱛᱨᱤ ᱨᱮ ᱠᱟᱛᱷᱟ ᱪᱟᱨᱪᱟᱭᱮᱱᱟ ᱡᱮ ᱡᱚᱠᱷᱚᱱ ᱠᱚ ᱢᱮᱱ ᱠᱮᱜᱼᱟ, ᱟᱵᱚ ᱟᱹᱛᱩ ᱨᱮ ᱡᱟᱦᱟᱸ ᱫᱤᱠᱩ ᱵᱚᱸᱜᱟ ᱮᱢᱟᱱ ᱛᱮᱢᱟᱱ ᱢᱮᱱᱟᱜᱼᱟ, ᱚᱱᱟ ᱠᱚᱨᱮ ᱟᱯᱮ ᱥᱟᱡᱟᱣ ᱥᱟᱯᱲᱟᱣ ᱯᱮ, ᱟᱫᱚ ᱢᱟᱱᱟ ᱵᱟᱨᱚᱱ ᱜᱮᱭᱟ᱾ ᱟᱨ ᱡᱟᱦᱟᱸ ᱟᱵᱚ ᱫᱤᱠᱩ ᱵᱚᱸᱜᱟ ᱠᱚ ᱥᱮᱫ ᱵᱚ ᱥᱟᱡᱟᱣ ᱥᱟᱯᱲᱟᱜ ᱠᱟᱱᱟ, ᱚᱱᱟ ᱦᱚᱸ ᱴᱷᱤᱠ ᱡᱤᱱᱤᱥ ᱠᱟᱛᱷᱟ ᱵᱟᱝ ᱠᱟᱱᱟ᱾ ᱟᱫᱚ ᱱᱤᱭᱟᱹ ᱫᱷᱟᱣ ᱡᱟᱦᱟᱸ ᱜᱚᱬᱮᱥ ᱯᱩᱡᱟᱹ ᱦᱩᱭᱱᱟ, ᱚᱱᱟ ᱫᱚ ᱱᱤᱭᱟᱹ ᱫᱷᱟᱣ ᱡᱟᱦᱟᱸ ᱜᱚᱬᱮᱥ ᱯᱩᱡᱟᱹ ᱯᱟᱨᱚᱢ ᱮᱱᱟ, ᱟᱹᱛᱩ ᱫᱤᱥᱚᱢ ᱨᱮᱫᱚ ᱢᱮᱱᱟᱜᱼᱟ, ᱢᱤᱫᱴᱤᱡ ᱦᱚᱸ ᱜᱚᱬᱮᱥ ᱯᱩᱡᱟᱹ ᱫᱚ ᱵᱟᱹᱱᱩᱜᱼᱟ᱾ ᱟᱨ ᱵᱟᱡᱽ ᱵᱟᱡᱽᱱᱟ, ᱡᱷᱤᱞᱤᱢᱤᱞᱤ ᱪᱮᱫ ᱦᱚᱸ ᱵᱟᱹᱱᱩᱜᱼᱟ, ᱮᱠᱫᱚᱢ ᱯᱩᱡᱟᱹ ᱜᱮ ᱵᱟᱹᱱᱩᱜᱼᱟ᱾ ᱟᱫᱚ ᱵᱚᱫᱚᱞᱚᱜ ᱥᱟᱱᱟ ᱠᱚ ᱠᱟᱱ ᱜᱮᱭᱟ᱾ ᱵᱮᱥᱟᱜ ᱠᱟᱛᱷᱟ ᱡᱩᱫᱤ ᱜᱟᱯᱟᱞᱢᱟᱨᱟᱣ ᱮᱦᱚᱵ ᱞᱮᱱᱠᱷᱟᱱ ᱫᱚ ᱵᱚᱫᱚᱞᱚᱜ ᱥᱟᱱᱟ ᱠᱚ ᱠᱟᱱ ᱜᱮᱭᱟ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱵᱚᱫᱚᱞᱚᱜ ᱥᱟᱱᱟ ᱠᱚ ᱠᱟᱱᱟ, ᱢᱟᱱᱮ ᱢᱟᱹᱡᱷᱤ ᱤᱱᱟᱹ ᱢᱟᱲᱟᱝ ᱫᱷᱟᱣ ᱱᱟᱭᱠᱮ ᱡᱚᱠᱷᱚᱱ ᱞᱟᱝ ᱜᱟᱯᱟᱞᱢᱟᱨᱟᱣ ᱠᱟᱛᱮ ᱞᱟᱝ ᱢᱚᱛ ᱞᱮᱫᱮᱭᱟ, ᱫᱚᱲᱦᱟ ᱟᱨᱦᱚᱸ ᱞᱟᱝ ᱧᱟᱯᱟᱢ ᱢᱮᱭᱟ ᱟᱨ ᱦᱚᱲ ᱠᱚᱦᱚᱸ ᱞᱟᱝ ᱧᱟᱯᱟᱢ ᱠᱚᱣᱟ, ᱟᱨ ᱱᱚᱣᱟ ᱟᱹᱛᱩ ᱨᱮ ᱠᱟᱛᱷᱟ ᱜᱟᱯᱟᱞᱢᱟᱨᱟᱣ ᱦᱩᱭᱩᱜ ᱫᱚᱨᱠᱟᱨ᱾ ᱟᱫᱚ ᱚᱱᱟ ᱦᱤᱥᱟᱹᱵ ᱩᱱᱤ ᱥᱟᱞᱟᱜ ᱞᱤᱧ ᱢᱚᱛ ᱠᱮᱜᱼᱟ, ᱜᱟᱯᱟᱞᱢᱟᱨᱟᱣ ᱥᱮᱸᱜᱮᱞ ᱠᱚ ᱥᱟᱞᱟᱜ ᱞᱤᱧ ᱢᱚᱛ ᱠᱮᱜᱼᱟ᱾ ᱟᱫᱚ ᱦᱚᱞᱟᱱᱟᱜ ᱠᱟᱛᱷᱟ ᱠᱟᱹᱢᱤ ᱦᱚᱨᱟ ᱦᱤᱥᱟᱹᱵ ᱛᱮᱫᱚ ᱱᱟᱦᱟᱜ ᱱᱚᱜᱼᱚᱭ ᱱᱚᱝᱠᱟ ᱟᱹᱛᱩ ᱫᱤᱥᱚᱢ ᱵᱷᱤᱛᱨᱤ ᱨᱮ ᱱᱚᱣᱟ ᱠᱟᱛᱷᱟ ᱥᱚᱢᱟᱡᱽ ᱥᱟᱶᱛᱟ ᱛᱟᱞᱟᱨᱮ ᱡᱩᱫᱤ ᱡᱟᱦᱟᱸ ᱞᱮᱠᱟᱨᱮ ᱡᱩᱫᱤ ᱜᱷᱟᱱᱴᱟ ᱞᱮᱠᱷᱟᱱ ᱫᱚ ᱵᱮᱥ ᱦᱚᱲ ᱠᱚ ᱧᱟᱢ ᱩᱰᱩᱠᱚᱜ ᱜᱮᱭᱟ, ᱟᱨ ᱜᱟᱛᱮᱜ ᱜᱮᱭᱟ ᱠᱚ, ᱜᱚᱲᱚᱜ ᱜᱮᱭᱟ ᱠᱚ᱾ ᱟᱨ ᱵᱟᱠᱷᱟᱱ ᱥᱚᱢᱟᱡᱽ ᱥᱟᱶᱛᱟ ᱨᱮ ᱱᱤᱛᱚᱜ ᱡᱟᱦᱟᱸ ᱞᱮᱠᱟ ᱵᱚᱠᱚᱞ ᱵᱚᱰᱮ ᱛᱟᱞᱚᱢ ᱟᱠᱟᱱᱟ, ᱤᱱᱟᱹᱠᱷᱟᱱ ᱱᱚᱣᱟ ᱢᱟᱲᱟᱝ ᱥᱮᱫ ᱪᱟᱞᱟᱜ ᱢᱩᱥᱠᱤᱞᱚᱜ ᱠᱟᱱᱟ᱾ ᱟᱫᱚ ᱱᱚᱜᱼᱚᱭ ᱥᱮᱸᱜᱮᱞ ᱨᱮᱱ ᱠᱟᱹᱢᱤᱭᱟᱹ ᱦᱚᱸᱵᱚ ᱧᱟᱢ ᱚᱰᱚᱠ ᱠᱚᱣᱟ ᱟᱨ ᱟᱹᱛᱩ ᱫᱤᱥᱚᱢ ᱦᱚᱸ ᱜᱷᱟᱱᱴᱟ ᱛᱮᱜᱮ ᱦᱩᱭᱩᱜᱼᱟ᱾ ᱟᱫᱚ ᱦᱚᱞᱟᱱᱟᱜ ᱨᱤᱯᱳᱨᱴ ᱦᱤᱥᱟᱹᱵ ᱛᱮ ᱱᱤᱱᱟᱹᱜ ᱜᱮ ᱟᱹᱞᱤᱧ ᱯᱟᱦᱴᱟ ᱥᱮᱫ ᱠᱷᱚᱱ ᱜᱮ ᱟᱵᱚᱣᱟᱜ ᱥᱮᱸᱜᱮᱞ ᱥᱟᱶᱛᱟ ᱥᱟᱱᱟᱢ ᱠᱚᱜᱮ ᱡᱚᱦᱟᱨ᱾ ᱦᱚᱸ, ᱱᱟᱨᱟᱭᱚᱱ ᱠᱤᱥᱠᱩ ᱜᱚᱢᱠᱮ, ᱢᱟ ᱟᱹᱰᱤ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱫᱚ ᱱᱚᱜᱼᱚᱭ ᱥᱮᱸᱜᱮᱞ ᱠᱮᱯᱴᱮᱱ ᱥᱟᱵ ᱡᱟᱦᱟᱸ 10 ᱯᱚᱨᱤᱵᱟᱨ, ᱢᱟᱱᱮ ᱟᱵᱚ ᱠᱷᱚᱡᱽ ᱛᱮᱜᱮ ᱦᱩᱭᱩᱜᱼᱟ, ᱩᱱᱠᱩ 10 ᱯᱚᱨᱤᱵᱟᱨ ᱜᱮ ᱵᱮᱥ ᱚᱠᱚᱡ ᱛᱮ ᱵᱩᱡᱷᱟᱹᱣ ᱦᱚᱪᱚ ᱠᱚᱣᱟ ᱵᱚ ᱡᱮ ᱟᱵᱚᱣᱟᱜ ᱥᱮᱸᱜᱮᱞᱟᱜ ᱟᱭᱰᱤᱭᱳᱞᱚᱡᱤ, ᱮᱱᱠᱷᱟᱱ ᱜᱮ ᱟᱵᱚᱣᱟᱜ ᱡᱟᱦᱟᱸ ᱟᱵᱚᱣᱟᱜ ᱴᱟᱨᱜᱮᱴ ᱢᱮᱱᱟᱜᱼᱟ, ᱚᱱᱟ ᱟᱵᱚ ᱵᱮᱱᱟᱣ ᱨᱟᱠᱟᱵ ᱫᱟᱲᱮᱭᱟᱜᱼᱟ ᱵᱚ᱾ ᱟᱫᱚ ᱢᱟ ᱚᱱᱟ ᱠᱚ ᱟᱵᱚ ᱫᱷᱮᱭᱟᱱ ᱟᱵᱚ ᱟᱨ ᱟᱹᱛᱩ ᱵᱚ ᱥᱮᱱᱚᱜ ᱠᱟᱱ ᱜᱮᱭᱟ᱾ ᱱᱟᱯᱟᱭ ᱜᱮ ᱟᱵᱚ 10 ᱯᱚᱨᱤᱵᱟᱨ, ᱥᱮᱸᱜᱮᱞ ᱠᱮᱯᱴᱮᱱ ᱥᱟᱶ 10 ᱯᱚᱨᱤᱵᱟᱨ ᱟᱵᱚ ᱩᱱᱠᱩ ᱵᱚ ᱵᱩᱡᱷᱟᱹᱣ ᱠᱚᱣᱟ, ᱮᱱᱠᱷᱟᱱ ᱜᱮ ᱟᱹᱛᱩ ᱵᱚᱫᱚᱞᱚᱜ ᱜᱮᱭᱟ᱾ ᱟᱫᱚ ᱯᱚᱨᱮᱥ ᱢᱩᱨᱢᱩ, ᱢᱟᱥᱮ ᱢᱟᱭᱤᱠ ᱮᱢ ᱡᱷᱤᱡ ᱟᱠᱟᱫ ᱛᱟᱵᱚ, ᱟᱢ ᱦᱚᱸ ᱨᱤᱯᱳᱨᱴ ᱠᱚ ᱵᱤᱪᱟᱹᱨ ᱠᱚ ᱛᱟᱵᱚ ᱥᱚᱫᱚᱨ ᱢᱮ ᱢᱟ᱾ ᱟᱢ ᱦᱚᱸ ᱟᱹᱰᱤ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨ ᱯᱚᱨᱮᱥ ᱪᱚᱱᱫᱨᱚ ᱢᱩᱨᱢᱩ, ᱢᱟᱥᱮ ᱢᱟᱭᱤᱠ ᱮᱢ ᱡᱷᱤᱡ ᱟᱠᱟᱫᱼᱟ, ᱟᱨ ᱡᱩᱫᱤ ᱵᱟᱢ ᱨᱚᱲᱟ ᱛᱟᱵᱚ, ᱵᱤᱪᱟᱹᱨ ᱠᱚ ᱵᱟᱹᱱᱩᱜᱼᱟ, ᱮᱱᱠᱷᱟᱱ ᱫᱚ ᱢᱟᱭᱤᱠ ᱵᱚᱱᱫᱚ ᱠᱟᱜ ᱢᱮ᱾ ᱟᱫᱚ ᱚᱱᱠᱟᱜᱮ ᱟᱨᱦᱚᱸ ᱢᱟ ᱨᱤᱯᱳᱨᱴ ᱠᱚ, ᱵᱤᱪᱟᱹᱨ ᱠᱚ ᱛᱟᱵᱚ᱾ ᱛᱤ ᱵᱚ ᱛᱩᱞ ᱢᱟ ᱟᱨ ᱨᱤᱯᱳᱨᱴ ᱠᱚ, ᱵᱤᱪᱟᱹᱨ ᱠᱚᱵᱚ ᱫᱚᱦᱚᱭ ᱢᱟ᱾ ᱢᱟ ᱜᱚᱢᱠᱮ, ᱥᱟᱱᱟᱢ ᱠᱚ ᱛᱮᱦᱮᱧᱟᱜ ᱱᱚᱣᱟ ᱥᱤᱸᱜᱟᱹᱲ ᱡᱩᱢᱤᱫ ᱨᱮᱵᱚᱱ ᱥᱮᱞᱮᱫ ᱟᱠᱟᱱ ᱡᱤᱣᱤᱫ ᱵᱚᱸᱜᱟ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱥᱮᱸᱜᱮᱞ ᱟᱹᱭᱩᱨᱤᱭᱟᱹ ᱠᱟᱹᱢᱤᱭᱟᱹ ᱠᱚ, ᱤᱧ ᱥᱮᱫ ᱠᱷᱚᱱ ᱢᱟᱲᱟᱝ ᱨᱮ ᱥᱮᱸᱜᱮᱞ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱤᱧ ᱥᱮᱫ ᱠᱷᱚᱱ ᱨᱤᱯᱳᱨᱴᱤᱝ ᱞᱮᱠᱟᱛᱮ ᱫᱚ ᱱᱚᱣᱟ ᱜᱮ, ᱱᱚᱜᱼᱚᱭ ᱡᱮ ᱞᱟᱜᱟᱛᱟᱨ ᱟᱵᱚ ᱜᱚᱴᱟ ᱵᱷᱟᱨᱚᱛ ᱫᱤᱥᱚᱢ ᱨᱮ ᱜᱚᱱᱚᱛᱚᱱᱛᱨᱚ ᱟᱨ ᱥᱚᱝᱵᱤᱫᱷᱟᱱ ᱟᱵᱚᱣᱟᱜ ᱥᱚᱢᱟᱡᱽ ᱨᱮ ᱞᱟᱹᱜᱩᱜ ᱢᱟ, ᱱᱚᱣᱟ ᱤᱫᱤ ᱠᱟᱛᱮ ᱡᱟᱦᱟᱸ ᱫᱷᱚᱨᱱᱟ ᱯᱨᱳᱜᱨᱟᱢ ᱟᱵᱚ ᱟᱛᱳ ᱞᱮᱵᱮᱞ ᱠᱷᱚᱱ ᱡᱤᱞᱟ, ᱡᱤᱞᱟ ᱠᱷᱚᱱ ᱯᱚᱱᱚᱛ ᱫᱷᱟᱹᱵᱤᱡ ᱛᱮᱵᱚ ᱨᱟᱠᱟᱵ ᱟᱹᱜᱩ ᱟᱠᱟᱫ᱾ ᱟᱫᱚ ᱚᱱᱟ ᱦᱤᱥᱟᱹᱵ ᱛᱮ ᱜᱟᱯᱟ 10 ᱥᱮᱯᱴᱮᱢᱵᱚᱨ ᱫᱚ ᱱᱟᱦᱟᱜ ᱟᱞᱮ ᱟᱥᱟᱢ ᱨᱮᱭᱟᱜ ᱨᱟᱡᱽᱫᱷᱟᱱᱤ ᱫᱤᱥᱯᱩᱨ ᱥᱚᱪᱪᱚᱞ ᱨᱮ ᱫᱷᱚᱨᱱᱟ ᱯᱨᱳᱜᱨᱟᱢ ᱥᱟᱯᱲᱟᱣ ᱟᱠᱟᱱᱟ᱾ ᱟᱨ ᱚᱱᱟ ᱞᱟᱹᱜᱤᱫ ᱛᱮ ᱤᱧ ᱥᱟᱞᱟᱜ ᱟᱵᱚ ᱟᱥᱟᱢ ᱯᱨᱚᱫᱮᱥ ᱩᱯᱟᱫᱷᱭᱚᱠᱥ ᱵᱟᱹᱡᱩᱱ ᱴᱩᱰᱩ, ᱞᱚᱠᱷᱤᱢᱯᱩᱨ ᱡᱳᱱᱟᱞ ᱦᱮᱰ ᱯᱚᱵᱚᱱ ᱢᱩᱨᱢᱩ, ᱟᱞᱮ ᱜᱩᱣᱟᱦᱟᱴᱤ ᱞᱮ ᱥᱮᱴᱮᱨ ᱩᱛᱟᱹᱨ ᱟᱠᱟᱱᱟ᱾ ᱟᱨ ᱥᱟᱶᱛᱮ ᱡᱟᱦᱟᱸ ᱥᱚᱪᱪᱚᱞ ᱨᱮ ᱫᱷᱚᱨᱱᱟ ᱠᱚ ᱢᱮᱱᱟᱜᱼᱟ, ᱚᱱᱟ ᱠᱚᱨᱮᱱᱟᱜ ᱦᱚᱸ ᱧᱮᱞ ᱛᱚᱫᱟᱨᱚᱠ ᱥᱟᱨᱮᱡ ᱠᱟᱜᱚᱡᱽ ᱯᱚᱛᱨᱚ ᱮᱢᱟᱱ ᱠᱚ ᱥᱟᱯᱲᱟᱣ᱾ ᱟᱨ ᱥᱟᱱᱟᱢ ᱞᱮᱠᱟᱱᱟᱜ ᱨᱤᱯᱳᱨᱴᱤᱝ ᱫᱚ ᱡᱚᱛᱚ ᱱᱤᱛ ᱫᱷᱟᱹᱵᱤᱡ ᱴᱷᱤᱠ ᱜᱮᱭᱟ᱾ ᱟᱨ ᱚᱱᱟ ᱞᱮᱠᱟᱛᱮ ᱱᱟᱦᱟᱜ ᱜᱟᱯᱟ ᱟᱥᱚᱜ ᱠᱟᱱᱟ, ᱟᱨ ᱥᱟᱱᱛᱤᱯᱩᱨᱱᱚ ᱟᱵᱚᱣᱟᱜ ᱫᱷᱚᱨᱱᱟ ᱯᱨᱳᱜᱨᱟᱢ ᱯᱟᱨᱚᱢᱚᱜᱼᱟ᱾ ᱱᱚᱝᱠᱟ ᱱᱟᱦᱟᱜ ᱥᱟᱯᱲᱟᱣ ᱨᱮᱭᱟᱜ ᱨᱤᱯᱳᱨᱴᱤᱝ ᱫᱚ ᱤᱧ ᱥᱮᱫ ᱠᱷᱚᱱ᱾ ᱫᱚᱥᱟᱨ ᱫᱚ ᱟᱵᱚ ᱥᱟᱹᱨᱤᱜᱮ ᱱᱚᱜᱼᱚᱭ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ, ᱟᱵᱚᱣᱟᱜ ᱢᱟᱱ ᱥᱚᱱᱢᱟᱱ ᱤᱡᱽᱡᱚᱛ ᱟᱵᱟᱫᱤ ᱵᱟᱧᱪᱟᱣ ᱞᱟᱹᱜᱤᱫ ᱠᱷᱟᱱ ᱛᱤᱱ ᱫᱷᱟᱹᱵᱤᱡ ᱱᱚᱣᱟ ᱥᱚᱢᱟᱡᱽ ᱨᱮ ᱥᱩᱫᱷᱨᱟᱹᱣ ᱵᱟᱭ ᱦᱤᱡᱩᱜᱼᱟ, ᱩᱱ ᱫᱷᱟᱹᱵᱤᱡ ᱱᱚᱣᱟ ᱠᱚ ᱧᱟᱢ ᱠᱟᱛᱮ ᱦᱚᱸ ᱟᱵᱚ ᱫᱚᱵᱚᱱ ᱪᱟᱯᱚ ᱫᱩᱲᱩᱵ ᱜᱮᱭᱟ᱾ ᱟᱫᱚ ᱚᱱᱟ ᱞᱮᱠᱟᱛᱮ ᱱᱤᱛ ᱟᱵᱚ ᱥᱟᱹᱨᱤᱜᱮ ᱜᱚᱢᱠᱮ ᱛᱟᱹᱠᱤᱱ ᱢᱤᱫᱴᱮᱱ ᱢᱟᱨᱟᱝ ᱵᱤᱫᱽᱣᱟᱱ ᱞᱮᱠᱟ ᱟᱵᱚ ᱠᱤᱱ ᱧᱮᱞ ᱧᱟᱢ ᱟᱠᱟᱫ ᱵᱚᱱᱟ ᱵᱷᱚᱵᱤᱥᱥᱚ ᱵᱟᱱᱤ ᱠᱟᱛᱮ, ᱡᱮ ᱱᱚᱣᱟ ᱥᱚᱢᱟᱡᱽ ᱨᱮ ᱡᱩᱫᱤ ᱥᱩᱫᱷᱟᱹᱨ ᱵᱟᱭ ᱦᱤᱡᱩᱜᱼᱟ, ᱮᱸᱰᱮᱠᱷᱟᱱ ᱫᱚ ᱡᱟᱦᱟᱱᱟᱜ ᱜᱮ ᱧᱟᱢ ᱠᱟᱛᱮ ᱟᱵᱚ ᱫᱚᱵᱚᱱ ᱪᱟᱯᱚ ᱫᱩᱲᱩᱵ ᱜᱮᱭᱟ᱾ ᱟᱨ ᱚᱱᱟ ᱥᱩᱫᱷᱟᱹᱨ ᱞᱟᱹᱜᱤᱫ ᱠᱷᱟᱱ ᱟᱵᱚ ᱥᱚᱢᱟᱡᱽ ᱨᱮᱱ ᱥᱮᱸᱜᱮᱞ ᱥᱚᱢᱚᱨᱛᱷᱚᱠ, ᱥᱮᱸᱜᱮᱞ ᱥᱮᱱᱟ, ᱡᱟᱦᱟᱸ ᱞᱮᱠᱟ ᱥᱮᱸᱜᱮᱞ ᱯᱚᱨᱤᱵᱟᱨ ᱟᱨ ᱥᱮᱸᱜᱮᱞ ᱥᱮᱱᱟ ᱞᱮᱠᱟ ᱟᱵᱚ ᱵᱚ ᱠᱟᱹᱢᱤ ᱠᱟᱱᱟ, ᱱᱤᱛ ᱫᱚ ᱥᱮᱸᱜᱮᱞ ᱠᱮᱯᱴᱮᱱ ᱨᱮᱭᱟᱜ ᱡᱟᱦᱟᱸ ᱟᱺᱜᱤᱵᱷᱟᱨ ᱛᱟᱵᱚ, 10 ᱯᱚᱨᱤᱵᱟᱨ ᱥᱟᱞᱟᱜ ᱟᱨᱦᱚᱸ ᱥᱟᱨᱮᱡ ᱠᱚ ᱡᱚᱲᱟᱣ ᱤᱫᱤ ᱠᱚ ᱨᱮᱭᱟᱜ ᱠᱟᱹᱢᱤ, ᱱᱚᱜᱼᱚ ᱱᱚᱣᱟ ᱠᱟᱹᱢᱤ ᱦᱚᱨᱟ ᱟᱵᱚ ᱵᱟᱲᱦᱟᱣ ᱫᱚ ᱟᱹᱰᱤ ᱞᱟᱹᱠᱛᱤ ᱜᱮᱭᱟ᱾ ᱠᱟᱨᱚᱱ ᱥᱚᱢᱟᱡᱽ ᱫᱚ ᱵᱤᱪᱟᱹᱨ ᱵᱟᱝᱛᱮ ᱜᱩᱡᱩᱜ ᱠᱟᱱᱟ᱾ ᱢᱟᱱᱣᱟ ᱠᱟᱱ ᱜᱮᱭᱟᱭ, ᱮᱱᱛᱮ ᱩᱱᱤ ᱴᱷᱮᱱ ᱦᱩᱫᱤᱥ ᱜᱮᱭᱟᱱ ᱵᱟᱹᱱᱩᱜᱼᱟ᱾ ᱡᱟᱦᱟᱸᱭ ᱧᱮᱞ ᱟᱹᱜᱩ ᱟᱠᱟᱫ ᱚᱱᱟ ᱛᱮᱜᱮ ᱪᱟᱞᱟᱜ ᱠᱟᱱᱟ᱾ ᱟᱫᱚ ᱱᱤᱛᱟᱜ ᱡᱩᱜᱽ ᱟᱨ ᱚᱠᱛᱮ ᱥᱟᱞᱟᱜ ᱥᱮᱫᱟᱭᱟᱜ ᱟᱹᱨᱤᱪᱟᱹᱞᱤ ᱱᱤᱭᱚᱢ ᱱᱤᱛᱤ ᱫᱚ ᱟᱹᱰᱤ ᱟᱭᱢᱟ ᱯᱷᱮᱨᱟᱣ ᱨᱮᱭᱟᱜ ᱞᱟᱹᱠᱛᱤ ᱢᱮᱱᱟᱜᱼᱟ᱾ ᱛᱚᱵᱮ ᱮᱱᱟᱝ ᱜᱮ ᱱᱚᱣᱟ ᱡᱩᱜᱽ ᱥᱟᱞᱟᱜ ᱢᱮᱥᱟ ᱠᱟᱛᱮ ᱟᱵᱚ ᱵᱚ ᱛᱟᱲᱟᱢ ᱫᱟᱲᱮᱭᱟᱜᱼᱟ᱾ ᱟᱫᱚ ᱚᱱᱟ ᱞᱮᱠᱟᱛᱮ ᱱᱚᱣᱟ ᱠᱚ ᱠᱟᱹᱢᱤ ᱦᱚᱨᱟ ᱨᱮ ᱟᱵᱚ ᱥᱟᱱᱟᱢ ᱠᱚᱣᱟᱜ ᱫᱷᱮᱭᱟᱱ ᱫᱚᱦᱚᱭ ᱟᱹᱰᱤ ᱞᱟᱹᱠᱛᱤ ᱜᱮᱭᱟ᱾ ᱟᱨ ᱟᱥᱟᱢ ᱞᱮᱵᱮᱞ ᱨᱮᱦᱚᱸ ᱟᱞᱮ ᱞᱮ ᱠᱩᱨᱩᱢᱩᱴᱩᱭᱮᱫᱼᱟ᱾ ᱱᱚᱣᱟ ᱱᱟᱦᱟᱜ ᱟᱵᱚᱣᱟᱜ ᱜᱟᱯᱟᱣᱟᱜ ᱫᱷᱚᱨᱱᱟ ᱯᱨᱳᱜᱨᱟᱢ ᱢᱩᱪᱟᱹᱫ ᱠᱟᱛᱮ ᱛᱟᱭᱱᱚᱢ ᱛᱮ ᱟᱹᱛᱩ ᱞᱮᱵᱮᱞ ᱨᱮ ᱯᱩᱨᱟᱹ ᱠᱟᱹᱢᱤ ᱦᱚᱨᱟ ᱠᱚ ᱮᱦᱚᱵᱚᱜᱼᱟ᱾ ᱚᱱᱠᱟᱛᱮ ᱟᱵᱚ ᱥᱮᱸᱜᱮᱞ ᱠᱮᱯᱴᱮᱱ ᱥᱟᱞᱟᱜ ᱥᱮᱸᱜᱮᱞ ᱯᱚᱨᱤᱵᱟᱨ ᱡᱚᱲᱟᱣ ᱤᱫᱤ ᱠᱚ ᱨᱮᱭᱟᱜ ᱠᱟᱹᱢᱤ ᱦᱚᱨᱟ ᱟᱵᱚ ᱞᱮᱛᱟᱲ ᱵᱚ ᱞᱟᱦᱟ ᱤᱫᱤᱭᱟ᱾ ᱟᱫᱚ ᱤᱧ ᱥᱮᱫ ᱠᱷᱚᱱ ᱱᱤᱭᱟᱹ ᱚᱠᱛᱮ ᱨᱮᱢᱟ ᱥᱟᱱᱟᱢ ᱜᱚᱢᱠᱮ ᱠᱚ ᱱᱤᱭᱟᱹ ᱠᱚ ᱠᱟᱛᱷᱟ ᱞᱟᱹᱭ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫ ᱠᱮᱫᱟ᱾ ᱥᱟᱱᱟᱢ ᱠᱚ ᱥᱮᱸᱜᱮᱞ ᱡᱚᱦᱟᱨ᱾ ᱥᱳᱦᱟᱱ ᱦᱮᱢᱵᱨᱚᱢ ᱜᱚᱢᱠᱮ, ᱟᱥᱠᱟ ᱢᱩᱱᱤ ᱯᱚᱱᱚᱛ ᱥᱮᱸᱜᱮᱞ ᱯᱨᱮᱥᱤᱰᱮᱱᱴ ᱛᱟᱵᱚᱱ ᱱᱚᱜᱼᱚᱭ ᱨᱤᱯᱳᱨᱴ ᱠᱚ ᱵᱤᱪᱟᱹᱨ ᱠᱚᱭ ᱞᱟᱹᱭᱟᱫ ᱵᱚᱱᱟᱭ, ᱥᱚᱫᱚᱨ ᱠᱮᱜᱼᱟᱭ᱾ ᱚᱱᱟ ᱞᱟᱹᱜᱤᱫ ᱛᱮ ᱥᱳᱦᱟᱱ ᱦᱮᱢᱵᱨᱚᱢ ᱟᱨ ᱥᱟᱶᱛᱮ ᱥᱮᱸᱜᱮᱞ ᱦᱩᱞᱜᱟᱹᱨᱤᱭᱟᱹ ᱠᱚ ᱵᱟᱹᱡᱩᱱ ᱴᱩᱰᱩ ᱟᱨᱚ ᱟᱭᱢᱟ ᱞᱤᱰᱟᱨ ᱠᱚ ᱤᱧ ᱯᱟᱥᱴᱟ ᱥᱮᱱ ᱠᱷᱚᱱ ᱟᱨ ᱠᱚᱞᱦᱟᱱᱡᱚᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱫᱚ ᱢᱟ ᱟᱯᱮ ᱜᱟᱯᱟ ᱡᱟᱦᱟᱸ ᱫᱷᱟᱨᱱᱟ ᱯᱨᱚᱫᱚᱨᱥᱚᱱ ᱯᱮ ᱥᱟᱯᱲᱟᱣ ᱟᱠᱟᱫ ᱛᱟᱵᱚ, ᱚᱱᱟ ᱵᱮᱥ ᱚᱠᱚᱡ ᱥᱟᱨ ᱠᱚ ᱥᱟᱹᱜᱩᱱ ᱠᱚᱜ ᱢᱟ᱾ ᱟᱨᱦᱚᱸ ᱚᱱᱠᱟ ᱜᱮ ᱨᱤᱯᱳᱨᱴ ᱠᱚ ᱵᱤᱪᱟᱹᱨ ᱠᱚ ᱛᱟᱵᱚ ᱢᱟ᱾ ᱱᱚᱜᱼᱚᱭ ᱥᱚᱢᱚᱭ ᱠᱚ ᱯᱚᱞᱚᱢ ᱤᱫᱤᱜ ᱠᱟᱱᱟ, ᱟᱞᱚᱵᱚᱱ ᱛᱷᱤᱨ ᱠᱚᱜ ᱢᱟ᱾ ᱱᱚᱝᱠᱟ ᱜᱮ ᱟᱵᱚᱣᱟᱜ ᱠᱟᱨᱡᱚᱠᱨᱚᱢ ᱜᱚᱢᱠᱮ, ᱱᱚᱜᱼᱚᱭ ᱡᱚᱛᱚ ᱯᱚᱱᱚᱛ ᱨᱮ ᱢᱟᱨᱟᱝ ᱢᱟᱨᱟᱝ ᱞᱟᱹᱴᱩ ᱞᱟᱹᱴᱩ ᱡᱚᱱᱥᱚᱵᱷᱟᱭ ᱦᱩᱭ ᱦᱚᱪᱚ ᱠᱮᱜᱼᱟᱭ᱾ ᱟᱫᱚ ᱟᱵᱚ ᱦᱚᱸᱵᱚ ᱦᱩᱭ ᱦᱚᱪᱚ ᱫᱟᱲᱮᱭᱟᱜᱼᱟ᱾ ᱜᱚᱢᱠᱮ ᱫᱚ ᱚᱸᱰᱮ ᱛᱟᱦᱮᱸ ᱠᱟᱛᱮᱫ ᱜᱮ ᱜᱚᱢᱠᱮᱭᱟᱜ ᱡᱟᱦᱟᱸ ᱫᱤᱥ ᱦᱩᱫᱤᱥ ᱛᱮ ᱟᱵᱚ ᱱᱤᱛᱚᱜ ᱱᱚᱣᱟ ᱡᱚᱛᱚ ᱯᱚᱱᱚᱛ ᱨᱮᱜᱮ ᱟᱵᱚᱣᱟᱜ ᱠᱟᱨᱡᱚᱠᱨᱚᱢ ᱦᱩᱭ ᱦᱚᱪᱚ ᱨᱮᱭᱟᱜ ᱟᱵᱚ ᱥᱮᱱᱟ ᱠᱚᱵᱚ ᱛᱮᱭᱟᱨᱚᱜᱼᱟ᱾ ᱟᱨ ᱥᱚᱨᱠᱟᱨ ᱟᱵᱚ ᱵᱚ ᱢᱚᱡᱽᱵᱩᱨ ᱫᱟᱲᱮᱭᱟᱜᱼᱟ, ᱦᱩᱞᱮ ᱪᱟᱢᱠᱟ ᱫᱟᱲᱮᱭᱟᱜ ᱜᱮᱭᱟ ᱵᱚ᱾ ᱟᱫᱚ ᱢᱟ ᱨᱤᱯᱳᱨᱴ ᱠᱚ ᱵᱤᱪᱟᱹᱨ ᱠᱚ ᱛᱟᱵᱚ ᱥᱚᱫᱚᱨ ᱢᱟᱵᱚ᱾ ᱡᱚᱦᱟᱨ ᱜᱮ᱾ ᱦᱚᱸ, ᱡᱚᱦᱟᱨ ᱜᱚᱢᱠᱮ, ᱡᱚᱦᱟᱨ᱾ ᱟᱸᱡᱚᱢᱚᱜ ᱠᱟᱱᱟ, ᱢᱟ ᱵᱮᱥ ᱜᱮ᱾ ᱦᱳᱭ, ᱛᱮᱦᱮᱧᱟᱜ ᱱᱤᱭᱟᱹ ᱥᱤᱸᱜᱟᱹᱲ ᱡᱚᱢ ᱵᱮᱴᱟ ᱨᱮ ᱥᱮᱞᱮᱫ ᱟᱠᱟᱱ ᱟᱵᱚ ᱯᱟᱹᱨᱥᱤ ᱡᱤᱛᱠᱟᱹᱨᱤᱡ ᱫᱮᱣ ᱵᱚᱸᱜᱟ ᱥᱟᱞᱠᱷᱟᱱ ᱢᱩᱨᱢᱩ ᱥᱟᱞᱟᱜ ᱨᱮ ᱢᱮᱰᱟᱢ ᱥᱩᱢᱤᱛᱨᱟ ᱢᱩᱨᱢᱩ ᱥᱟᱞᱟᱜ ᱥᱟᱛ ᱨᱟᱡᱽ ᱨᱮᱱ ᱥᱟᱱᱟᱢ ᱥᱮᱸᱜᱮᱞ ᱞᱤᱰᱟᱨ ᱟᱨ ᱠᱟᱨᱡᱚᱠᱚᱨᱛᱟ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱥᱟᱹᱜᱩᱱ ᱡᱚᱦᱟᱨ᱾ ᱤᱧ ᱢᱳᱦᱚᱱ ᱦᱟᱸᱥᱫᱟ, ᱰᱮᱯᱩᱴᱤ ᱥᱮᱸᱜᱮᱞ ᱚᱵᱷᱤᱡᱟᱱ, ᱢᱟᱞᱫᱟ ᱡᱮᱞᱟ ᱦᱮᱰ᱾ ᱟᱫᱚ ᱛᱮᱦᱮᱧ ᱱᱚᱜᱼᱚᱭ ᱟᱵᱚ ᱠᱚ ᱛᱟᱞᱟᱨᱮ ᱜᱟᱞᱢᱟᱨᱟᱣ ᱟᱨ ᱪᱚᱨᱪᱟ ᱪᱟᱞᱟᱣ ᱤᱫᱤᱜ ᱠᱟᱱ ᱜᱮᱭᱟ᱾ ᱟᱨ ᱚᱱᱟ ᱥᱟᱞᱟᱜ ᱛᱮ ᱵᱟᱝᱜᱟᱞ ᱯᱚᱱᱚᱛ ᱨᱮᱱᱟᱜ ᱡᱟᱦᱟᱸ ᱜᱷᱚᱴᱚᱱᱟ ᱤᱫᱤ ᱠᱟᱛᱮ ᱦᱚᱸ, ᱢᱤᱫ ᱵᱟᱨ ᱡᱟᱭᱜᱟ ᱡᱟᱭᱜᱟ ᱨᱮ ᱟᱛᱳ ᱞᱮᱵᱮᱞ ᱫᱷᱟᱹᱵᱤᱡ ᱦᱚᱸ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ, ᱚᱛᱛᱟᱪᱟᱨ ᱠᱚ, ᱫᱷᱚᱨᱥᱚᱱ, ᱨᱮᱯ, ᱢᱟᱨᱰᱟᱨ ᱠᱚ ᱪᱟᱞᱟᱜ ᱠᱟᱱ᱾ ᱟᱫᱚ ᱱᱚᱣᱟ ᱵᱟᱝᱜᱟᱞ ᱨᱮ ᱟᱹᱰᱤ ᱛᱮᱫ ᱜᱮ ᱱᱚᱣᱟ ᱨᱮᱱᱟᱜ ᱵᱚᱨᱵᱚᱨᱚᱛᱟ ᱟᱪᱟᱨᱚᱱ ᱡᱟᱦᱟᱸ ᱪᱟᱞᱟᱜ ᱠᱟᱱᱟ ᱟᱵᱚ ᱟᱹᱫᱤᱵᱟᱹᱥᱤ ᱛᱤᱨᱞᱟᱹ ᱠᱩᱲᱤ ᱠᱚ ᱪᱮᱛᱟᱱ ᱨᱮ, ᱛᱚ ᱱᱚᱣᱟ ᱯᱩᱨᱟᱹ ᱵᱟᱝᱜᱟᱞ ᱯᱚᱱᱚᱛ ᱨᱮᱜᱮ ᱱᱚᱣᱟ ᱫᱚ ᱪᱟᱞᱟᱜ ᱠᱟᱱᱟ᱾ ᱟᱨ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱟᱵᱚ ᱥᱚᱝᱜᱚᱴᱷᱚᱱ ᱯᱟᱦᱴᱟ ᱥᱮᱫ ᱠᱷᱚᱱ ᱱᱚᱣᱟ ᱨᱮᱱᱟᱜ ᱯᱨᱚᱛᱤᱵᱟᱫ ᱦᱚᱸ ᱚᱱᱠᱟ ᱜᱮ ᱡᱳᱨᱫᱟᱨ ᱪᱟᱞᱟᱜ ᱠᱟᱱᱟ ᱯᱨᱟᱭ ᱜᱮ᱾ ᱟᱨ ᱱᱚᱣᱟ ᱟᱛᱳ ᱞᱮᱵᱮᱞ ᱫᱷᱟᱹᱵᱤᱡ ᱥᱮᱴᱮᱨ ᱦᱚᱪᱚᱭ ᱦᱩᱭᱩᱜ ᱠᱟᱱᱟ, ᱛᱟᱠᱤ ᱱᱚᱣᱟ ᱧᱮᱞᱛᱮ ᱟᱵᱚᱨᱮᱱ ᱦᱚᱲ ᱢᱤᱫ ᱵᱟᱨ ᱠᱚ ᱪᱮᱫ ᱢᱟ ᱥᱮ ᱢᱮᱫ ᱠᱚ ᱵᱩᱡᱷᱟᱹᱣ ᱛᱟᱵᱚᱱᱟ᱾ ᱚᱱᱟ ᱞᱮᱠᱟᱛᱮ ᱟᱛᱳ ᱞᱮᱵᱮᱞ ᱫᱷᱟᱹᱵᱤᱡ ᱱᱚᱣᱟ ᱨᱮᱱᱟᱜ ᱯᱨᱳᱜᱨᱟᱢ ᱠᱚᱱᱴᱤᱱᱤᱭᱩ ᱪᱟᱞᱟᱣ ᱤᱫᱤ ᱦᱩᱭᱩᱜ ᱠᱟᱱᱟ᱾ ᱟᱨ ᱚᱱᱟ ᱥᱟᱞᱟᱜ ᱛᱮ ᱦᱚᱞᱟ ᱟᱞᱮ ᱢᱤᱫᱴᱮᱡ ᱡᱩᱵᱚ ᱪᱷᱟᱛᱨᱚ ᱢᱳᱨᱪᱟ ᱠᱷᱚᱱ ᱱᱚᱰᱮ ᱨᱮᱞᱤ ᱢᱤᱫᱴᱮᱡ ᱫᱚᱦᱚ ᱦᱩᱭᱱᱟ, ᱚᱱᱠᱟ ᱯᱨᱟᱭ 400 ᱜᱟᱱ ᱦᱚᱲ ᱠᱚ ᱡᱟᱣᱨᱟ ᱞᱮᱱᱟ᱾ ᱟᱨ ᱱᱚᱝᱠᱟ ᱠᱟᱛᱮ ᱨᱮᱞᱤ ᱦᱩᱭᱱᱟ ᱚᱱᱟ᱾ ᱟᱨ ᱚᱱᱟ ᱥᱟᱞᱟᱜ ᱛᱮ ᱛᱮᱦᱮᱧ ᱡᱟᱦᱟᱸ ᱡᱩᱢ ᱢᱤᱴᱤᱝ ᱨᱮ ᱜᱟᱞᱢᱟᱨᱟᱣ ᱦᱩᱭᱱᱟ ᱥᱮᱛᱟᱜ ᱡᱩᱢ ᱢᱤᱴᱤᱝ ᱨᱮ, ᱟᱨ ᱤᱱᱟᱹ ᱠᱮ ᱵᱟᱫ ᱱᱚᱜᱼᱚᱭ ᱠᱤᱪᱷᱩ ᱢᱤᱫ ᱫᱚᱢ ᱫᱚ ᱱᱚᱝᱠᱟ ᱢᱚᱴᱟᱢᱩᱴᱤ 3 ᱵᱟᱡᱮ, 4 ᱵᱟᱡᱮ ᱜᱟᱱ ᱥᱮᱫ ᱧᱚᱜ ᱚᱱᱟ ᱠᱚᱞ ᱠᱚᱱᱯᱷᱟᱨᱮᱱᱥ ᱞᱮ ᱜᱟᱞᱢᱟᱨᱟᱣ ᱧᱚᱜ ᱮᱱᱟ᱾ ᱟᱨ ᱚᱱᱟ ᱦᱚᱸ ᱱᱚᱝᱠᱟ ᱜᱮ ᱦᱩᱜᱽᱞᱤ ᱮᱨᱤᱭᱟ ᱨᱮ ᱢᱤᱫᱴᱤᱡ ᱛᱤᱨᱞᱟᱹ ᱠᱩᱲᱤ ᱜᱤᱫᱽᱨᱟᱹ ᱪᱮᱛᱟᱱ ᱨᱮ, ᱡᱟᱦᱟᱸᱭ ᱫᱚ ᱵᱤᱠᱞᱟᱝ ᱜᱮᱭᱟᱭ, ᱟᱨ ᱩᱱᱤ ᱪᱮᱛᱟᱱ ᱨᱮ ᱱᱚᱝᱠᱟ ᱚᱛᱛᱟᱪᱟᱨ ᱦᱩᱭ ᱞᱮᱱᱟ᱾ ᱥᱟᱞᱟᱜ ᱥᱮ ᱜᱚᱱᱮᱥ ᱪᱚᱱᱫᱨᱚ ᱢᱩᱨᱢᱩ ᱜᱚᱢᱠᱮ ᱯᱩᱨᱩᱞᱤᱭᱟᱹ ᱨᱮᱱᱟᱜ ᱢᱤᱫᱴᱤᱡ ᱜᱷᱚᱴᱚᱱᱟᱭ ᱞᱟᱹᱭ ᱠᱮᱫᱟ᱾ ᱡᱮ ᱢᱤᱫᱴᱤᱡ ᱟᱛᱳ ᱨᱮ ᱰᱟᱹᱱ ᱢᱮᱱᱛᱮ ᱛᱚᱞ ᱠᱟᱛᱮ ᱠᱟᱡᱟᱠ ᱫᱟᱞ ᱦᱚᱸᱠᱚ ᱫᱟᱞ ᱠᱮᱫᱮᱭᱟ, ᱥᱟᱞᱟᱜ ᱛᱮ ᱚᱱᱟ ᱨᱟᱪᱟ ᱛᱮ ᱫᱟᱜ ᱟᱨ ᱱᱚᱣᱟ ᱯᱟᱭᱠᱷᱟᱱᱟ ᱚᱱᱟ ᱞᱮᱣᱦᱟ ᱠᱟᱛᱮ ᱠᱚ ᱧᱩ ᱦᱚᱪᱚ ᱠᱮᱫᱮᱭᱟ᱾ ᱢᱤᱫᱴᱮᱡ ᱵᱚᱨᱵᱚᱨᱚᱛᱟ ᱟᱪᱟᱨ ᱟᱪᱚᱨᱚᱱ ᱟᱨ ᱚᱱᱟ ᱥᱟᱞᱟᱜ ᱛᱮ ᱯᱩᱞᱤᱥ ᱯᱨᱚᱥᱟᱥᱚᱱ ᱥᱮ ᱟᱛᱳ ᱞᱮᱵᱮᱞ ᱨᱮᱱᱟᱜ ᱠᱟᱛᱷᱟ ᱠᱚ ᱟᱞᱚ ᱥᱮᱴᱮᱨ ᱫᱟᱲᱮᱭᱟᱜ ᱢᱟ, ᱚᱱᱟᱛᱮ ᱯᱩᱨᱟᱹ ᱚᱱᱟ ᱯᱚᱨᱤᱵᱟᱨ ᱫᱚ ᱯᱩᱨᱟᱹ ᱜᱟᱭᱤᱰ ᱠᱟᱛᱮ ᱠᱚ ᱫᱚᱦᱚ ᱞᱮᱫ ᱠᱚᱣᱟ᱾ ᱤᱱᱠᱟ ᱠᱟᱛᱮ ᱨᱮᱦᱚᱸ ᱦᱟᱱᱛᱮ ᱱᱟᱛᱮ ᱯᱷᱳᱱ ᱯᱩᱪᱩᱡ ᱠᱟᱛᱮ ᱛᱷᱟᱱᱟ ᱨᱮ ᱡᱟᱦᱟᱸ ᱞᱮᱠᱟ ᱠᱚ ᱠᱚᱢᱯᱞᱮᱱ ᱦᱚᱪᱚ ᱟᱠᱟᱫᱟ᱾ ᱟᱨ ᱚᱱᱟ ᱞᱮᱠᱟᱛᱮ ᱛᱮᱦᱮᱧ ᱠᱤᱪᱷᱩ ᱠᱷᱚᱱ ᱢᱟᱲᱟᱝ 4-5 ᱵᱟᱡᱮ ᱥᱮᱫ ᱟᱞᱮ ᱛᱷᱚᱲᱟ ᱞᱮ ᱠᱚᱞ ᱠᱚᱱᱯᱷᱟᱨᱮᱱᱥ ᱨᱮᱞᱮ ᱜᱟᱞᱢᱟᱨᱟᱣ ᱧᱚᱜ ᱦᱩᱭᱱᱟ ᱡᱮ ᱱᱚᱣᱟ ᱤᱫᱤ ᱠᱟᱛᱮ ᱪᱮᱫ ᱞᱮᱠᱟ ᱵᱚᱱ ᱴᱮᱠᱟᱯ ᱫᱟᱲᱮᱭᱟᱜᱼᱟ᱾ ᱟᱫᱚ ᱚᱱᱟᱜᱮ ᱠᱟᱹᱴᱤᱡ ᱟᱞᱮ ᱞᱮ ᱛᱷᱚᱲᱟ ᱞᱮ ᱵᱤᱪᱟᱹᱨ ᱧᱚᱜ ᱠᱮᱫᱟ ᱡᱮ ᱱᱤᱭᱟᱹ ᱟᱹᱫᱤᱵᱟᱹᱥᱤ ᱥᱚᱢᱟᱡᱽ ᱛᱟᱞᱟᱨᱮ ᱟᱵᱚᱨᱮᱱ ᱦᱚᱲ ᱦᱚᱸ ᱥᱟᱞᱟᱜ ᱛᱮ ᱠᱩᱲᱤ ᱜᱤᱫᱽᱨᱟᱹ ᱪᱮᱛᱟᱱ ᱨᱮ ᱱᱚᱝᱠᱟᱱ ᱚᱱᱱᱟᱭ ᱚᱛᱛᱟᱪᱟᱨ ᱦᱩᱭᱩᱜ ᱠᱟᱱᱟ᱾ ᱟᱨ ᱱᱚᱣᱟ ᱫᱚ ᱪᱮᱫ ᱞᱮᱠᱟ ᱨᱮᱵᱚᱱ ᱴᱮᱠᱟᱯ ᱫᱟᱲᱮ ᱠᱮᱭᱟ? ᱟᱫᱚ ᱱᱚᱣᱟ ᱫᱚ ᱱᱟᱥᱮᱭᱟᱜ ᱞᱮ ᱜᱟᱞᱢᱟᱨᱟᱣ ᱧᱚᱜ ᱠᱮᱫᱟ᱾ ᱱᱤᱛᱚᱜ ᱟᱵᱚᱨᱮᱱ ᱦᱚᱲ ᱦᱚᱸ ᱟᱢ ᱵᱟᱧᱪᱟᱣ ᱩᱱᱤ ᱵᱟᱧᱪᱟᱣ ᱮᱢ ᱪᱟᱞᱟᱜᱼᱟ, ᱩᱞᱴᱟᱹ ᱛᱮ ᱟᱢ ᱜᱮ ᱫᱩᱢᱟᱹᱥ ᱜᱮᱭᱟ ᱥᱮ ᱟᱢ ᱜᱮ ᱪᱮᱫ ᱠᱚᱪᱚᱝ ᱪᱮᱠᱟ ᱨᱮᱱᱟᱜ ᱴᱟᱨᱜᱮᱴ ᱟᱢᱟᱜ ᱡᱟᱦᱟᱸ ᱥᱚᱢᱟᱡᱽ ᱥᱮ ᱥᱚᱝᱜᱚᱴᱷᱚᱱ, ᱮᱴᱟᱜ ᱮᱴᱟᱜ ᱥᱚᱝᱜᱚᱴᱷᱚᱱ ᱯᱨᱮᱥᱟᱨ ᱠᱷᱟᱹᱛᱤᱨ ᱛᱮ᱾ ᱛᱟᱠᱮ ᱟᱵᱚ ᱴᱷᱮᱱ ᱢᱤᱫᱴᱮᱡ ᱞᱤᱠᱷᱤᱛᱚ ᱠᱚ ᱮᱢ ᱢᱟ ᱡᱮ ᱟᱞᱮ ᱟᱯᱮ ᱴᱷᱮᱱ ᱞᱮ ᱫᱟᱨᱚᱥᱛᱷᱚᱜ ᱠᱟᱱᱟ ᱱᱚᱣᱟ ᱤᱫᱤ ᱠᱟᱛᱮ, ᱮᱱᱠᱷᱟᱱ ᱚᱱᱟ ᱤᱫᱤ ᱠᱟᱛᱮ ᱟᱵᱚ ᱞᱮᱠᱟᱛᱮ ᱵᱤᱪᱟᱹᱨ ᱠᱟᱛᱮ ᱟᱨ ᱱᱤᱭᱟᱹ ᱨᱮᱱᱟᱜ ᱯᱚᱫᱚᱠᱷᱮᱯ ᱥᱮ ᱥᱴᱮᱯ ᱵᱚᱱ ᱦᱟᱛᱟᱣᱟ᱾ ᱱᱚᱣᱟ ᱠᱚ ᱠᱟᱹᱴᱤᱡ ᱞᱮ ᱜᱟᱞᱢᱟᱨᱟᱣ ᱵᱟᱲᱟ ᱧᱚᱜ ᱠᱮᱫᱟ᱾ ᱜᱟᱞᱢᱟᱨᱟᱣ ᱵᱟᱲᱟ ᱠᱟᱛᱮ ᱟᱫᱚᱞᱮ ᱛᱷᱚᱲᱟ ᱞᱮ ᱫᱚᱦᱚ ᱠᱮᱫᱟ᱾ ᱟᱫᱚ ᱚᱱᱟ ᱞᱮᱠᱟᱛᱮ ᱟᱨᱦᱚᱸ ᱥᱮᱛᱟᱜ ᱵᱮᱞᱟ ᱡᱟᱦᱟᱸ ᱜᱟᱞᱢᱟᱨᱟᱣ ᱦᱩᱭᱱᱟ ᱡᱮ ᱱᱤᱛᱚᱜ ᱟᱵᱚ ᱡᱟᱹᱥᱛᱤ ᱠᱟᱭᱛᱮ ᱥᱮᱸᱜᱮᱞ ᱠᱮᱯᱴᱮᱱ, ᱡᱟᱦᱟᱸ ᱟᱵᱚ ᱠᱚ ᱛᱟᱞᱟᱨᱮ ᱥᱟᱦᱮᱵ ᱮ ᱞᱟᱹᱭ ᱟᱠᱟᱫ ᱵᱚᱱᱟ, ᱥᱮ ᱟᱵᱚ ᱱᱤᱛᱚᱜ ᱥᱟᱱᱟᱢᱟᱜ ᱜᱮ ᱧᱮᱞ ᱠᱟᱛᱮ ᱵᱚᱱ ᱵᱩᱡᱽ ᱫᱟᱲᱮᱭᱟᱫᱟ ᱡᱮ ᱟᱵᱚᱣᱟᱜ ᱥᱚᱢᱟᱡᱽ ᱟᱨ ᱥᱚᱝᱜᱚᱴᱷᱚᱱ, ᱡᱩᱫᱤ ᱥᱚᱢᱟᱡᱽ ᱵᱚᱱ ᱵᱟᱧᱪᱟᱣᱟ ᱟᱨ ᱥᱚᱝᱜᱚᱴᱷᱚᱱ ᱡᱩᱫᱤ ᱞᱟᱦᱟ ᱵᱚᱱ ᱢᱮᱱᱮᱫ ᱠᱟᱱᱟ, ᱮᱱᱠᱷᱟᱱ ᱥᱚᱢᱟᱡᱽ ᱛᱟᱞᱟᱨᱮ ᱟᱵᱚ ᱡᱟᱦᱟᱸ ᱞᱮᱠᱟᱛᱮ ᱵᱚᱞᱚᱜ ᱛᱮᱜᱮ ᱦᱩᱭ ᱵᱚᱱᱟ᱾ ᱟᱨ ᱚᱱᱟ ᱫᱚ ᱪᱮᱫ ᱞᱮᱠᱟ ᱢᱟᱫᱽᱫᱷᱚᱢ ᱛᱮ? ᱚᱱᱟ ᱫᱚ ᱦᱩᱭᱩᱜ ᱠᱟᱱᱟ ᱥᱮᱸᱜᱮᱞ ᱠᱮᱯᱴᱮᱱ ᱢᱟᱫᱽᱫᱷᱚᱢ ᱛᱮ᱾ ᱢᱤᱫᱴᱮᱡ ᱥᱮᱸᱜᱮᱞ ᱠᱮᱯᱴᱮᱱ ᱥᱚᱢᱟᱱ 10 ᱜᱚᱴᱮᱡ ᱯᱚᱨᱤᱵᱟᱨ, ᱟᱨ ᱵᱟᱠᱷᱟᱡ 10 ᱡᱚᱱ ᱱᱟᱣᱟ ᱦᱚᱲ ᱡᱩᱴᱟᱹᱣ ᱠᱚᱢᱟ ᱟᱨᱮ ᱧᱟᱢ ᱠᱚᱢᱟ᱾ ᱟᱨ ᱚᱱᱟ ᱥᱟᱞᱟᱜ ᱛᱮ ᱯᱩᱨᱟᱹ ᱚᱱᱟ ᱯᱚᱨᱤᱵᱟᱨ ᱫᱚ ᱯᱩᱨᱟᱹᱭ ᱥᱮᱸᱜᱮᱞ ᱩᱛᱟᱹᱨ ᱢᱟ᱾ ᱥᱮᱸᱜᱮᱞ ᱩᱛᱟᱹᱨ ᱢᱟᱠᱚ ᱚᱱᱟ ᱯᱚᱨᱤᱵᱟᱨ, ᱛᱟᱠᱮ ᱱᱩᱠᱩ ᱦᱚᱸ ᱥᱮᱸᱜᱮᱞ ᱨᱮᱱᱟᱜ ᱠᱟᱛᱷᱟ ᱟᱛᱳ ᱴᱚᱞᱟ ᱨᱮᱠᱚ ᱪᱚᱨᱪᱟ ᱫᱟᱲᱮᱭᱟᱜ ᱢᱟ᱾ ᱟᱨ ᱩᱱᱠᱩ ᱦᱚᱲ ᱡᱟᱦᱟᱸᱭ ᱟᱵᱚ ᱵᱚᱱ ᱧᱟᱢᱮᱫ ᱠᱚᱣᱟ, ᱥᱮᱸᱜᱮᱞ ᱵᱚᱱ ᱵᱮᱱᱟᱣᱮᱫ ᱠᱚᱣᱟ, ᱛᱟᱠᱮ ᱟᱵᱚᱣᱟᱜ ᱯᱨᱳᱜᱨᱟᱢ ᱠᱚᱨᱮ ᱡᱟᱛᱮ ᱩᱱᱠᱩ ᱦᱚᱲ ᱫᱚ ᱢᱟᱱᱮ ᱡᱮᱠᱳᱱᱳ ᱴᱟᱭᱤᱢ ᱜᱮ ᱩᱱᱠᱩ ᱚᱱᱟ ᱯᱨᱳᱜᱨᱟᱢ ᱨᱮᱠᱚ ᱥᱮᱴᱮᱨ ᱢᱟ᱾ ᱟᱨ ᱱᱩᱠᱩ ᱠᱚ ᱦᱚᱲ ᱡᱟᱦᱟᱸ ᱵᱚᱱ ᱵᱮᱱᱟᱣ ᱠᱚᱣᱟ, ᱱᱩᱠᱩ ᱠᱚ ᱦᱚᱲ ᱫᱚ ᱟᱵᱚᱣᱟᱜ ᱡᱮᱱᱩᱭᱤᱱ ᱦᱚᱲ ᱵᱚᱱ ᱵᱮᱱᱟᱣ᱾ ᱡᱮ ᱱᱩᱠᱩ ᱦᱚᱲ ᱫᱚᱢ ᱞᱟᱹᱭ ᱤᱫᱤ ᱥᱮ ᱛᱩᱨᱟᱹᱛ ᱩᱱᱤ ᱫᱚ ᱯᱷᱳᱨᱥ ᱞᱮᱠᱟ ᱜᱩᱞᱤ ᱯᱷᱟᱭᱟᱨ ᱠᱮᱫᱟ᱾ ᱡᱮ ᱠᱚᱢᱟᱱᱰᱟᱨ ᱟᱢᱮᱢ ᱚᱨᱰᱟᱨ ᱠᱮᱫᱟ ᱢᱟᱱᱮ ᱩᱱᱤ ᱫᱚ ᱯᱷᱟᱭᱟᱨ ᱠᱮᱫᱟ᱾ ᱛᱚ ᱱᱚᱣᱟ ᱢᱟᱫᱽᱫᱷᱚᱢ ᱛᱮ ᱟᱵᱚ ᱱᱩᱠᱩ ᱵᱚᱱ ᱡᱚᱴᱟᱣᱮᱫ ᱠᱚᱣᱟ ᱟᱨ ᱱᱩᱠᱩ ᱠᱚ ᱥᱮᱸᱜᱮᱞ ᱵᱚᱱ ᱵᱮᱱᱟᱣᱮᱫ ᱠᱚᱣᱟ᱾ ᱟᱨ ᱵᱟᱠᱷᱟᱡ ᱪᱤᱠᱟᱹᱜ ᱠᱟᱱᱟ, ᱟᱹᱰᱤ ᱡᱟᱭᱜᱟ ᱨᱮ ᱟᱵᱚ ᱵᱚᱱ ᱧᱮᱞ ᱟᱹᱜᱩ ᱟᱠᱟᱫᱟ, ᱟᱵᱚ ᱵᱟᱝᱜᱟᱞ ᱯᱚᱱᱚᱛ ᱨᱮᱜᱮ ᱟᱵᱚ ᱵᱚᱱ ᱧᱮᱞ ᱟᱠᱟᱫᱟ ᱟᱹᱰᱤ ᱜᱟᱱ ᱱᱩᱠᱩ ᱢᱟᱦᱟᱞ ᱠᱚ ᱮᱦᱚᱵ ᱠᱟᱛᱮ ᱟᱹᱰᱤ ᱜᱟᱱ ᱱᱚᱝᱠᱟ ᱥᱚᱝᱜᱚᱴᱷᱚᱱ ᱨᱮᱱᱟᱜ ᱱᱚᱣᱟ ᱢᱮᱱᱟᱜ ᱠᱚᱣᱟ᱾ ᱮᱱᱠᱷᱟᱱ ᱱᱚᱣᱟ ᱫᱚ ᱢᱤᱫᱴᱮᱡ ᱡᱳᱣᱟᱨ ᱵᱷᱟᱴᱟ ᱞᱮᱠᱟ᱾ ᱟᱢ ᱦᱚᱭᱛᱳ ᱢᱤᱫ ᱠᱟᱞᱤᱱ ᱜᱮ ᱚᱱᱠᱟᱱ ᱦᱚᱲ ᱫᱚ ᱩᱱᱠᱩ ᱟᱯᱰᱮᱴ ᱛᱮ ᱦᱚᱲ ᱠᱚᱠᱚ ᱦᱤᱡᱩᱜᱼᱟ, ᱧᱮᱞ ᱧᱚᱜ ᱠᱮᱫᱟ, ᱢᱚᱱᱮᱨᱮ ᱨᱟᱹᱥᱠᱟᱹᱭ ᱵᱩᱡᱷᱟᱹᱣ ᱧᱚᱜ ᱠᱮᱫᱟ, ᱟᱢᱟᱜ ᱟᱱᱫᱳᱞᱚᱱ ᱧᱮᱞᱛᱮ ᱠᱩᱥᱤ ᱵᱩᱡᱷᱟᱹᱣ ᱧᱚᱜ ᱠᱮᱫᱟ, ᱜᱚᱲᱚᱣᱟᱜ ᱢᱮᱭᱟ᱾ ᱢᱮᱱᱠᱷᱟᱱ ᱱᱤᱭᱟᱹ ᱫᱚ ᱤᱱᱟᱹ ᱥᱩᱢᱩᱝ ᱜᱮ᱾ ᱩᱱᱤ ᱫᱚ ᱥᱚᱢᱟᱡᱽ ᱪᱮᱛᱟᱱ ᱨᱮ ᱡᱟᱦᱟᱸ ᱟᱵᱮᱜᱽ ᱦᱩᱭᱩᱜ ᱡᱟᱹᱨᱩᱲ, ᱡᱟᱹᱛᱤ ᱫᱷᱚᱨᱚᱢ ᱦᱟᱥᱟ ᱵᱷᱟᱥᱟ ᱪᱮᱛᱟᱱ ᱨᱮ ᱩᱱᱤᱭᱟᱜ ᱡᱟᱦᱟᱸ ᱫᱚᱨᱥᱚᱱ ᱦᱩᱭᱩᱜ ᱡᱟᱹᱨᱩᱲ, ᱟᱭᱟᱜ ᱢᱚᱱᱮ ᱨᱮ ᱚᱱᱟ ᱜᱟᱵᱟᱣ ᱡᱟᱹᱨᱩᱲ, ᱚᱱᱟ ᱫᱚ ᱩᱱᱤᱭᱟᱜ ᱢᱚᱱᱮ ᱨᱮ ᱚᱱᱟ ᱵᱟᱝ ᱜᱟᱵᱟᱣ ᱠᱟᱱᱟ᱾ ᱡᱩᱫᱤ ᱩᱱᱤᱭᱟᱜ ᱢᱚᱱᱮ ᱨᱮ ᱜᱟᱵᱟᱣ ᱛᱟᱭᱟ, ᱮᱱᱠᱷᱟᱱ ᱪᱤᱨᱚᱥᱛᱷᱟᱭᱤ ᱩᱱᱤ ᱫᱚ ᱚᱱᱟ ᱥᱟᱵ ᱠᱟᱛᱮ ᱩᱱᱤ ᱟᱱᱫᱳᱞᱚᱱ ᱥᱮ ᱟᱢᱮ ᱜᱚᱲᱚ ᱥᱮ ᱚᱱᱟ ᱟᱱᱫᱳᱞᱚᱱ ᱟᱡ ᱦᱚᱸᱭ ᱥᱟᱵ ᱨᱟᱠᱟᱵ ᱫᱟᱲᱮᱭᱟᱜᱼᱟ, ᱞᱤᱰᱟᱨᱥᱤᱯ ᱥᱮ ᱱᱮᱛᱨᱤᱛᱵ ᱮᱢ ᱫᱟᱲᱮᱭᱟᱜᱼᱟ᱾ ᱛᱚ ᱪᱤᱠᱟᱹᱜ ᱠᱟᱱᱟ, ᱱᱚᱝᱠᱟᱱᱟᱜ ᱟᱱᱫᱳᱞᱚᱱ ᱨᱮ ᱡᱟᱹᱥᱛᱤ ᱵᱷᱤᱲ ᱠᱚ ᱡᱚᱴᱟᱣ ᱮᱫᱟ ᱟᱵᱚᱨᱮᱱ ᱦᱚᱲ, ᱱᱩᱠᱩ ᱫᱚ ᱟᱵᱮᱜᱽ ᱛᱮ, ᱥᱚᱢᱟᱡᱽ ᱨᱮᱱᱟᱜ ᱥᱮᱱᱴᱤᱢᱮᱱᱴ ᱥᱮ ᱟᱡ ᱢᱤᱫᱴᱮᱱ ᱱᱮᱛᱨᱤᱛᱵ ᱦᱟᱛᱟᱣ ᱢᱟ, ᱟᱭᱟᱜ ᱢᱤᱫᱴᱮᱱ ᱠᱚᱨᱛᱚᱵᱵᱚ ᱠᱟᱱᱟ, ᱫᱟᱭᱤᱛᱛᱚ ᱠᱟᱱᱟ, ᱱᱚᱣᱟ ᱤᱫᱤ ᱠᱟᱛᱮ ᱫᱚ ᱱᱩᱠᱩ ᱦᱚᱲ ᱟᱹᱰᱤ ᱜᱟᱱ ᱦᱚᱲ ᱫᱚ ᱵᱟᱠᱚ ᱪᱟᱞᱟᱜ ᱠᱟᱱ ᱛᱟᱵᱚᱱᱟ᱾ ᱡᱟᱨ ᱯᱷᱚᱞᱮ ᱪᱤᱠᱟᱹᱜ ᱠᱟᱱᱟ, ᱟᱹᱰᱤ ᱜᱟᱱ ᱟᱱᱫᱳᱞᱚᱱ ᱟᱵᱚ ᱫᱚ ᱢᱟᱱᱮ ᱵᱮᱠ ᱜᱤᱭᱟᱨ ᱛᱮ ᱨᱩᱣᱟᱹᱲᱚᱜ ᱠᱟᱱᱟ᱾ ᱟᱪᱪᱷᱟ, ᱠᱟᱹᱴᱤᱡ ᱫᱚ᱾ ᱚᱸᱰᱮ ᱦᱮᱡ ᱧᱚᱜ ᱞᱟᱹᱜᱤᱫ᱾ ᱟᱫᱚ ᱚᱱᱟ ᱞᱮᱠᱟᱛᱮ ᱱᱩᱠᱩ ᱡᱩᱫᱤ ᱟᱵᱚ ᱵᱚᱱ ᱵᱮᱱᱟᱣ ᱨᱟᱠᱟᱵ ᱫᱟᱲᱮᱭᱟᱠᱚᱣᱟ, ᱮᱱᱠᱷᱟᱱ ᱱᱩᱠᱩ ᱫᱚ ᱯᱩᱨᱟᱹ ᱯᱷᱟᱹᱫ ᱞᱮᱠᱟ, ᱥᱮᱸᱜᱮᱞ ᱞᱮᱠᱟ ᱟᱵᱚ ᱵᱚᱱ ᱵᱮᱱᱟᱣ ᱠᱚᱣᱟ᱾ ᱟᱫᱚ ᱚᱱᱟ ᱞᱟᱹᱜᱤᱫ ᱛᱮ ᱠᱷᱟᱥ ᱠᱟᱨᱛᱮ ᱥᱮᱛᱟᱜ ᱟᱸᱡᱚᱢ ᱢᱤᱴᱤᱝ ᱨᱮᱦᱚᱸ ᱱᱚᱣᱟ ᱜᱮ ᱞᱟᱹᱭ ᱦᱩᱭᱱᱟ ᱡᱮ ᱟᱵᱚ ᱡᱟᱦᱟᱸ ᱯᱨᱳᱜᱨᱮᱥ ᱨᱤᱯᱳᱨᱴ ᱥᱮ ᱟᱵᱚ ᱡᱟᱦᱟᱸ ᱞᱟᱹᱜᱤᱫ ᱟᱵᱚ ᱱᱤᱛᱚᱜ ᱵᱚᱱ ᱪᱷᱩᱴᱟᱹᱣ ᱠᱟᱱᱟ, ᱯᱨᱳᱜᱨᱮᱥᱤᱝ ᱨᱤᱯᱳᱨᱴ ᱟᱵᱚ ᱡᱚᱛᱚ ᱨᱟᱡᱽ ᱠᱷᱚᱱ ᱟᱨ ᱡᱚᱛᱚ ᱡᱳᱱ ᱠᱷᱚᱱ ᱵᱟᱝ ᱦᱩᱭᱩᱜ ᱠᱟᱱᱟ, ᱵᱟᱝ ᱪᱟᱞᱟᱜ ᱠᱟᱱᱟ᱾ ᱟᱨ ᱱᱚᱣᱟ ᱨᱮᱱᱟᱜ ᱟᱯᱰᱮᱴ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱛᱤᱱᱟᱹᱜ ᱞᱟᱦᱟᱜ ᱠᱟᱱᱟ, ᱵᱟᱝ ᱞᱟᱦᱟᱜ ᱠᱟᱱᱟ, ᱥᱮᱸᱜᱮᱞ ᱠᱮᱯᱴᱮᱱ ᱢᱟᱫᱽᱫᱷᱚᱢ ᱛᱮ ᱚᱱᱟ ᱨᱮᱱᱟᱜ ᱟᱯᱰᱮᱴ ᱦᱚᱸ ᱟᱵᱚ ᱴᱷᱮᱱ ᱵᱟᱰᱟᱭ ᱥᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱡᱮ ᱟᱵᱚ ᱱᱤᱛᱚᱜ ᱡᱟᱹᱥᱛᱤ ᱵᱷᱟᱜᱽ ᱟᱵᱚᱣᱟᱜ ᱥᱮᱸᱜᱮᱞ ᱠᱮᱯᱴᱮᱱ ᱪᱮᱛᱟᱱ ᱨᱮ ᱯᱷᱳᱠᱟᱥ ᱮᱢ ᱦᱩᱭᱩᱜᱼᱟ᱾ ᱟᱨ ᱛᱟᱠᱤ ᱥᱮᱸᱜᱮᱞ ᱠᱮᱯᱴᱮᱱ ᱤᱧ ᱡᱮᱭᱥᱮ ᱤᱧ ᱦᱟᱛᱟᱣ ᱠᱟᱫᱟ, ᱛᱚ ᱤᱧ ᱦᱚᱸ ᱤᱧᱟᱹᱜ ᱟᱯᱰᱮᱴ ᱤᱧᱤᱧ ᱞᱟᱹᱭ ᱢᱟ, ᱤᱧ ᱛᱤᱱᱟᱹᱜ ᱜᱟᱱ ᱢᱟᱱᱮ ᱯᱨᱳᱜᱨᱮᱥᱤᱝ ᱤᱧ ᱠᱚᱨᱟᱣ ᱫᱟᱲᱮᱭᱟᱫᱟ ᱥᱮ ᱵᱟᱝ, ᱥᱮ ᱯᱨᱳᱜᱨᱮᱥ ᱫᱟᱲᱮᱭᱟᱫᱟ ᱥᱮ ᱵᱟᱝ, ᱤᱧ 10 ᱦᱚᱲ ᱥᱟᱞᱟᱜ ᱤᱧ ᱧᱟᱯᱟᱢ ᱫᱟᱲᱮᱭᱟᱫᱟ ᱥᱮ ᱵᱟᱝ, ᱟᱨ ᱱᱩᱠᱩ ᱤᱧ ᱵᱮᱱᱟᱣ ᱨᱟᱠᱟᱵ ᱫᱟᱲᱮᱭᱟᱠᱚ ᱠᱚᱣᱟ ᱥᱮ ᱵᱟᱝ, ᱥᱮ ᱱᱩᱠᱩ ᱛᱟᱞᱟᱨᱮ ᱪᱮᱫ ᱱᱚᱝᱠᱟᱱᱟᱜ ᱠᱚᱱᱯᱷᱤᱭᱩᱡᱽ ᱦᱤᱡᱩᱜ ᱠᱟᱱᱟ, ᱥᱮ ᱪᱮᱫ ᱵᱟᱠᱚ ᱵᱩᱡᱷᱟᱹᱣ ᱫᱟᱲᱮᱭᱟᱜ ᱠᱟᱱᱟ, ᱥᱮ ᱱᱩᱠᱩ ᱤᱧᱟᱹᱜ ᱦᱚᱦᱚ ᱛᱮᱠᱚ ᱥᱮᱴᱮᱨᱚᱜ ᱠᱟᱱᱟ ᱥᱮ ᱵᱟᱝ, ᱟᱨ ᱥᱮᱴᱮᱨ ᱠᱟᱛᱮ ᱱᱩᱠᱩ ᱴᱷᱤᱠ ᱴᱷᱟᱠ ᱠᱚ ᱵᱩᱡᱽ ᱫᱟᱲᱮᱭᱟᱜ ᱠᱟᱱᱟ ᱥᱮ ᱵᱟᱝ᱾ ᱛᱚ ᱱᱚᱝᱠᱟ ᱢᱟᱫᱽᱫᱷᱚᱢ ᱛᱮ ᱡᱟᱦᱟᱸ ᱛᱤᱱᱟᱹᱜ ᱞᱤᱰᱟᱨ ᱢᱮᱱᱟᱜ ᱵᱚᱱᱟ ᱟᱵᱚ ᱵᱷᱟᱨᱚᱛ ᱫᱤᱥᱚᱢ ᱨᱮ ᱢᱚᱬᱮ ᱜᱚᱴᱮᱡ ᱥᱮ ᱛᱩᱨᱩᱭ ᱜᱚᱴᱮᱡ ᱨᱟᱡᱽ ᱨᱮ, ᱟᱵᱚ ᱥᱟᱱᱟᱢ ᱞᱤᱰᱟᱨ ᱠᱚ ᱥᱟᱶᱛᱮ ᱱᱤᱝᱠᱟᱹ ᱞᱮᱠᱟ ᱡᱤᱥᱩ ᱠᱷᱨᱤᱥᱴᱚ ᱨᱮᱱ ᱫᱚ 12 ᱜᱚᱴᱮᱡ ᱜᱮ ᱪᱮᱞᱟ ᱠᱚ ᱛᱟᱦᱮᱸ ᱠᱟᱱᱟ᱾ ᱟᱨ ᱱᱩᱠᱩ 12 ᱜᱚᱴᱮᱡ ᱪᱮᱞᱟ ᱡᱚᱠᱷᱚᱱ ᱱᱚᱣᱟ ᱤᱛᱟᱹᱭ ᱮᱢᱟ ᱠᱚᱣᱟ ᱟᱨ ᱮ ᱢᱮᱛᱟ ᱠᱚᱣᱟ, "ᱱᱚᱣᱟ ᱤᱛᱟᱹᱧ ᱮᱢᱟ ᱯᱮᱭᱟ, ᱟᱨ ᱱᱚᱣᱟ ᱤᱛᱟᱹ ᱫᱚ ᱮᱨ ᱯᱮ, ᱡᱟᱦᱟᱸ ᱦᱟᱥᱟ ᱨᱮ ᱧᱩᱨᱩᱜᱼᱟ ᱚᱱᱟ ᱫᱚ ᱚᱢᱚᱱᱚᱜᱼᱟ, ᱡᱟᱦᱟᱸ ᱫᱷᱤᱨᱤ ᱨᱮ ᱧᱩᱨᱩᱜᱼᱟ ᱚᱱᱟ ᱫᱚ ᱵᱟᱭ ᱚᱢᱚᱱᱚᱜᱼᱟ᱾" ᱛᱚ ᱩᱱᱠᱩ 12ᱴᱤ ᱪᱮᱞᱟ ᱠᱚ ᱛᱟᱦᱮᱸ ᱠᱟᱱᱟ᱾ ᱟᱨ ᱛᱮᱦᱮᱧ ᱱᱩᱠᱩ ᱡᱤᱥᱩ ᱠᱷᱨᱤᱥᱴᱚ ᱨᱮᱱ 12ᱴᱤ ᱪᱮᱞᱟ ᱯᱩᱨᱟᱹ ᱣᱟᱨᱞᱰ ᱡᱤᱥᱩ ᱡᱟᱦᱟᱸ ᱠᱷᱨᱤᱥᱴᱟᱱ ᱠᱚ ᱢᱟᱱᱮ ᱠᱟᱵᱽᱡᱟ ᱠᱮᱫᱟ᱾ ᱟᱨ ᱟᱵᱚ ᱱᱩᱱᱟᱹᱜ ᱜᱟᱱ ᱱᱮᱛᱟ ᱢᱮᱱᱟᱜ ᱵᱚᱱᱟ, ᱯᱨᱟᱭ 10,000 ᱜᱟᱱ ᱞᱤᱰᱟᱨ ᱢᱮᱱᱟᱜ ᱵᱚᱱᱟ᱾ ᱛᱚ 10,000 ᱜᱟᱱ ᱞᱤᱰᱟᱨ ᱢᱮᱱᱟᱜ ᱵᱚᱱᱟ, ᱢᱟᱱᱮ ᱥᱮᱸᱜᱮᱞ ᱠᱮᱯᱴᱮᱱ 10,000 ᱢᱮᱱᱟᱜ ᱵᱚᱱᱟ᱾ ᱛᱚ ᱟᱵᱚ 10,000 ᱥᱮᱸᱜᱮᱞ ᱠᱮᱯᱴᱮᱱ, ᱥᱮᱸᱜᱮᱞ ᱞᱤᱰᱟᱨ, ᱟᱵᱚ ᱡᱩᱫᱤ ᱢᱤᱢᱤᱫ ᱥᱚᱯᱛᱟ ᱠᱟᱛᱮ ᱴᱟᱭᱤᱢ ᱵᱚᱱ ᱮᱢᱟ 10 ᱜᱚᱴᱮᱡ ᱯᱚᱨᱤᱵᱟᱨ ᱨᱮ, ᱛᱚ ᱟᱵᱚ ᱟᱹᱰᱤ ᱥᱟᱸᱜᱮ ᱦᱚᱲ ᱠᱚ ᱡᱟᱣᱨᱟᱜ ᱛᱟᱵᱚᱱᱟ ᱟᱨ ᱟᱹᱰᱤ ᱰᱷᱮᱨ ᱟᱵᱚ ᱱᱮᱛᱨᱤᱛᱛᱚ ᱦᱚᱲ ᱟᱹᱰᱤ ᱰᱷᱮᱨ ᱯᱚᱨᱤᱵᱟᱨ ᱵᱚᱱ ᱡᱚᱴᱟᱣ ᱫᱟᱲᱮᱭᱟᱠᱚᱣᱟ᱾ ᱛᱟᱠᱤ ᱪᱮᱠᱟ ᱱᱩᱠᱩ ᱫᱚ ᱞᱮᱠᱷᱟ ᱦᱚᱲ ᱠᱚ ᱦᱩᱭᱮᱱ ᱛᱟᱵᱚᱱᱟ, ᱟᱵᱚᱨᱮᱱ ᱯᱷᱟᱹᱫ ᱵᱚᱱ ᱵᱮᱱᱟᱣ ᱠᱮᱫ ᱠᱚᱣᱟ, ᱞᱟᱠᱷ ᱞᱟᱠᱷ ᱯᱷᱟᱹᱫ᱾ ᱟᱨ ᱡᱟᱦᱟᱸ ᱜᱮ ᱟᱵᱚ ᱵᱚᱱ ᱢᱮᱱᱟ, ᱡᱩᱫᱤ ᱞᱟᱠᱷ ᱯᱷᱟᱹᱫ ᱡᱩᱫᱤ ᱵᱚᱱ ᱵᱮᱱᱟᱣ ᱫᱟᱲᱮᱭᱟᱠᱚᱣᱟ, ᱮᱱᱠᱷᱟᱱ ᱟᱵᱚ ᱡᱟᱦᱟᱸ ᱵᱚᱱ ᱢᱮᱱᱟ ᱚᱱᱟ ᱜᱮ ᱟᱵᱚ ᱵᱚᱱ ᱥᱟᱠᱥᱮᱥ ᱫᱟᱲᱮᱭᱟᱜᱼᱟ᱾ ᱛᱚ ᱪᱮᱫ ᱪᱤᱠᱟᱹᱜ ᱠᱟᱱᱟ ᱱᱤᱛᱚᱜ? ᱟᱵᱚ ᱯᱷᱟᱹᱫ ᱜᱮ ᱵᱟᱵᱚᱱ ᱵᱮᱱᱟᱣ ᱫᱟᱲᱮ ᱟᱠᱟᱫ ᱠᱚᱣᱟ᱾ ᱟᱨ ᱯᱷᱟᱹᱫ ᱵᱟᱝ ᱵᱮᱱᱟᱣ ᱠᱷᱟᱹᱛᱤᱨ ᱛᱮ ᱟᱵᱚ ᱫᱚ ᱡᱟᱦᱟᱸᱴᱟᱜ ᱜᱮ ᱟᱵᱚ ᱛᱟᱞᱟᱨᱮ ᱵᱚᱱ ᱰᱤᱥᱤᱥᱚᱱ ᱜᱚᱫ ᱠᱟᱜ ᱠᱟᱱᱟ, ᱥᱮ ᱟᱵᱚ ᱵᱚᱱ ᱠᱟᱹᱢᱤ ᱨᱮᱵᱚᱱ ᱪᱷᱩᱴᱟᱹᱜ ᱠᱟᱱᱟ, ᱛᱚ ᱪᱮᱠᱟᱜ ᱠᱟᱱᱟ? ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱ, ᱚᱱᱟ ᱠᱷᱚᱱ ᱦᱚᱸ ᱠᱚᱢ ᱵᱚᱱ ᱡᱟᱣᱨᱟᱜ ᱠᱟᱱᱟ᱾ ᱡᱟᱨ ᱯᱷᱚᱞᱮ ᱪᱮᱫ ᱪᱤᱠᱟᱹᱜ ᱠᱟᱱᱟ? ᱵᱟᱝ ᱫᱚ ᱥᱚᱨᱠᱟᱨ ᱴᱷᱮᱱ ᱵᱚᱱ ᱧᱮᱞ ᱧᱟᱢ ᱦᱚᱪᱚᱜ ᱠᱟᱱᱟ, ᱵᱟᱝ ᱫᱚ ᱥᱚᱨᱠᱟᱨ ᱜᱩᱨᱩᱛᱛᱚ ᱠᱚ ᱮᱢᱟ ᱵᱚᱱ ᱠᱟᱱᱟ, ᱵᱟᱝ ᱫᱚ ᱯᱚᱞᱤᱴᱤᱠᱟᱞ ᱟᱫᱷᱟᱨ ᱛᱮ ᱪᱚᱨᱪᱟ ᱦᱩᱭᱩᱜ ᱠᱟᱱᱟ, ᱵᱟᱝ ᱫᱚ ᱫᱤᱥᱚᱢ ᱨᱮ ᱪᱚᱨᱪᱟ ᱦᱩᱭᱩᱜ ᱠᱟᱱᱟ, ᱚᱠᱟᱴᱟᱜ ᱜᱮ ᱵᱟᱝ ᱦᱩᱭᱩᱜ ᱠᱟᱱᱟ᱾ ᱠᱟᱨᱚᱱ ᱟᱵᱚ ᱚᱱᱟ ᱡᱟᱦᱟᱸ ᱞᱮᱠᱟ ᱢᱩᱵᱷᱢᱮᱱᱴ ᱦᱩᱭᱩᱜ ᱡᱟᱹᱨᱩᱲ, ᱡᱟᱦᱟᱸ ᱞᱮᱠᱟ ᱧᱮᱞ ᱧᱚᱜ ᱦᱚᱪᱚᱭ ᱡᱟᱹᱨᱩᱲ, ᱚᱱᱠᱟ ᱵᱟᱵᱚᱱ ᱧᱮᱞ ᱟᱸᱡᱚᱢ ᱦᱚᱪᱚ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱟᱵᱚ ᱯᱟᱹᱨᱥᱤ ᱡᱤᱛᱠᱟᱹᱨ ᱡᱤᱣᱮᱫ ᱵᱚᱸᱜᱟᱣᱟᱜ ᱟᱥᱟ ᱟᱨ ᱠᱩᱠᱢᱩ ᱦᱚᱸ ᱢᱮᱱᱟᱜᱼᱟ, ᱟᱨ ᱟᱵᱚᱣᱟᱜ ᱦᱚᱸ ᱠᱩᱠᱢᱩ ᱛᱟᱦᱮᱱ ᱡᱟᱹᱨᱩᱲ᱾ ᱟᱨ ᱥᱚᱢᱟᱡᱽ ᱠᱷᱚᱱ ᱦᱚᱸ ᱟᱵᱚ ᱱᱚᱣᱟ ᱜᱚᱡ ᱟᱠᱟᱱ ᱥᱚᱢᱟᱡᱽ ᱦᱚᱸ ᱵᱟᱧᱪᱟᱣ ᱞᱟᱹᱜᱤᱫ ᱵᱚᱱ ᱪᱷᱩᱴᱟᱹᱜ ᱠᱟᱱᱟ᱾ ᱱᱩᱭ ᱜᱚᱡ ᱟᱠᱟᱱ ᱥᱚᱢᱟᱡᱽ ᱦᱚᱸ ᱢᱤᱫᱴᱮᱱ ᱠᱩᱠᱢᱩ ᱵᱚᱱ ᱧᱮᱞ ᱦᱚᱪᱚᱭᱟ᱾ ᱛᱚ ᱚᱱᱟ ᱞᱟᱹᱜᱤᱫ ᱛᱮ, ᱱᱚᱣᱟ ᱞᱟᱹᱜᱤᱫ, ᱚᱱᱟ ᱞᱟᱹᱜᱤᱫ ᱛᱮ ᱟᱵᱚ ᱠᱚ ᱪᱷᱩᱴᱟᱹᱣ ᱦᱩᱭᱩᱜᱼᱟ᱾ ᱟᱨ ᱚᱱᱟ ᱨᱮᱱᱟᱜ ᱴᱷᱳᱥ ᱡᱚᱵᱟᱵ ᱫᱚ ᱦᱩᱭᱩᱜ ᱠᱟᱱᱟ ᱥᱮᱸᱜᱮᱞ ᱠᱮᱯᱴᱮᱱ᱾ ᱛᱚ ᱱᱚᱣᱟ ᱛᱤᱱᱟᱹᱜ ᱡᱳᱨᱫᱟᱨ ᱵᱚᱱ ᱮᱢᱟ, ᱛᱤᱱᱟᱹᱜ ᱞᱟᱜᱮ ᱵᱚᱱ ᱠᱟᱹᱢᱤᱭᱟ, ᱩᱱᱟᱹᱜ ᱞᱟᱜᱮ ᱟᱵᱚᱣᱟᱜ ᱥᱟᱠᱥᱮᱥ ᱥᱮ ᱟᱵᱚ ᱚᱱᱟ ᱨᱮᱱᱟᱜ ᱚᱨᱡᱚ ᱵᱚᱱ ᱧᱮᱞ ᱧᱟᱢᱟ᱾ ᱟᱫᱚ ᱱᱚᱣᱟ ᱞᱟᱹᱜᱤᱫ ᱟᱵᱚ ᱪᱷᱩᱴᱟᱹᱣ ᱡᱟᱹᱨᱩᱲ ᱠᱟᱱᱟ᱾ ᱱᱚᱣᱟ ᱨᱮᱱᱟᱜ ᱯᱨᱳᱜᱨᱮᱥᱤᱝ ᱨᱤᱯᱳᱨᱴ ᱜᱮ ᱟᱯᱰᱮᱴ ᱟᱵᱚ ᱠᱚ ᱛᱟᱞᱟᱨᱮ ᱵᱟᱹᱲᱛᱤ ᱛᱮᱜᱮ ᱦᱩᱭᱩᱜ ᱢᱟ ᱟᱨ ᱵᱚᱱ ᱞᱟᱹᱭ ᱢᱟ᱾ ᱟᱫᱚ ᱴᱷᱤᱠ ᱜᱮᱭᱟ, ᱢᱟ ᱟᱹᱰᱤ ᱜᱷᱟᱹᱲᱤᱡ ᱵᱟᱝ ᱞᱟᱹᱭ ᱠᱟᱛᱮ ᱱᱚᱰᱮ ᱜᱤᱧ ᱛᱷᱩᱠᱩᱢ ᱠᱮᱫ ᱛᱟᱵᱚᱱᱟ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱫᱚᱦᱲᱟ ᱥᱟᱹᱜᱩᱱ ᱢᱟᱱ ᱥᱟᱨᱦᱟᱣ ᱟᱨ ᱡᱚᱦᱟᱨ᱾ ᱦᱚᱸ, ᱢᱚᱦᱟᱱ ᱦᱟᱸᱥᱫᱟ ᱜᱚᱢᱠᱮ, ᱢᱟ ᱟᱹᱰᱤ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱫᱚ ᱨᱤᱯᱳᱨᱴ ᱠᱚ ᱵᱤᱪᱟᱹᱨ ᱠᱚ ᱛᱟᱵᱚᱱ ᱱᱚᱜᱼᱚᱭ ᱥᱮᱸᱜᱮᱞ ᱠᱮᱯᱴᱮᱱ ᱪᱮᱛᱟᱱ ᱨᱮ ᱱᱚᱣᱟ ᱵᱤᱪᱟᱹᱨ ᱵᱚᱱ ᱫᱚᱦᱚ ᱠᱮᱜᱼᱟ, ᱟᱹᱰᱤ ᱵᱮᱥ᱾ ᱟᱫᱚ ᱚᱱᱠᱟᱜᱮ ᱟᱨᱦᱚᱸ ᱱᱮᱛᱟ ᱠᱚ ᱛᱟᱵᱚ ᱢᱟ, ᱟᱨ ᱥᱚᱢᱚᱭ ᱠᱚᱦᱚᱸ ᱯᱚᱞᱚᱢ ᱤᱫᱤᱜ ᱠᱟᱱᱟ᱾ ᱟᱞᱚ ᱵᱚᱱ ᱛᱷᱤᱨ ᱠᱚᱜ ᱢᱟ, ᱛᱤ ᱵᱚ ᱛᱩᱞ ᱢᱟ ᱟᱨ ᱨᱤᱯᱳᱨᱴ ᱠᱚ ᱵᱤᱪᱟᱹᱨ ᱠᱚᱵᱚ ᱫᱚᱦᱚᱭ ᱢᱟ᱾ ᱜᱚᱢᱠᱮ, ᱡᱮᱛᱮ ᱞᱮᱠᱟᱱᱟᱜ ᱟᱵᱚᱣᱟᱜ ᱢᱟᱱᱮ ᱠᱟᱛᱷᱟ ᱫᱚ ᱢᱟᱱᱮ ᱦᱟᱛᱤᱭᱟᱨ ᱮᱢ ᱡᱩᱛ ᱟᱠᱟᱫ ᱵᱚᱱᱟᱭ᱾ ᱟᱵᱚ ᱥᱮᱸᱜᱮᱞ ᱥᱮᱱᱟ ᱴᱷᱮᱱ ᱢᱟᱱᱮ ᱚᱠᱟ ᱞᱮᱠᱟᱱᱟᱜ ᱦᱟᱛᱤᱭᱟᱨ ᱚᱠᱟᱨᱮ ᱢᱟᱱᱮ ᱯᱨᱚᱭᱳᱜᱚᱜᱼᱟ ᱪᱮ ᱞᱟᱜᱟᱜᱼᱟ, ᱡᱮᱛᱮ ᱞᱮᱠᱟᱱᱟᱜ ᱟᱵᱚ ᱦᱟᱛᱤᱭᱟᱨ ᱮ ᱮᱢ ᱟᱠᱟᱫ ᱵᱚᱱᱟᱭ᱾ ᱟᱵᱚ ᱫᱚ ᱚᱠᱚᱭ ᱦᱚᱸ ᱵᱟᱠᱚ ᱯᱟᱹᱰᱩ ᱫᱟᱲᱮᱭᱟᱵᱚᱱᱟ᱾ ᱥᱚᱢᱟᱡᱽ ᱨᱮᱱ ᱡᱟᱦᱟᱸ ᱛᱤᱱᱟᱹᱜ ᱜᱮ ᱢᱟᱨᱟᱝ ᱱᱮᱛᱟ ᱦᱩᱭᱩᱜ, ᱪᱟᱦᱮ ᱢᱟᱹᱡᱷᱤ ᱯᱟᱨᱜᱟᱱᱟ ᱦᱩᱭᱩᱜ, ᱪᱟᱦᱮ ᱢᱟᱥᱴᱚᱨ ᱰᱟᱠᱛᱚᱨ, ᱚᱠᱚᱭ ᱦᱚᱸ ᱵᱟᱭ ᱯᱟᱹᱰᱩ ᱫᱟᱲᱮᱭᱟᱵᱚᱱᱟ᱾ ᱜᱚᱢᱠᱮ, ᱡᱮᱛᱮ ᱞᱮᱠᱟᱱᱟᱜ ᱦᱟᱛᱤᱭᱟᱨ ᱟᱵᱚ ᱢᱟᱱᱮ ᱫᱤᱱᱟᱹᱢ ᱜᱮ ᱴᱨᱮᱱᱤᱝ ᱠᱟᱛᱮ ᱱᱚᱣᱟ ᱡᱮᱛᱮᱭᱟᱜ ᱡᱤᱱᱤᱥ ᱮ ᱮᱢ ᱪᱟᱵᱟ ᱟᱠᱟᱫ ᱵᱚᱱᱟᱭ᱾ ᱠᱷᱟᱹᱞᱤ ᱟᱛᱳ ᱨᱮ ᱱᱚᱣᱟ ᱡᱤᱱᱤᱥ ᱟᱨ ᱱᱚᱣᱟ ᱵᱤᱪᱟᱹᱨ ᱱᱚᱣᱟ ᱵᱚ ᱤᱫᱤ ᱠᱮᱫ ᱠᱷᱟᱱ ᱜᱮ, ᱚᱱᱟ ᱵᱤᱪᱟᱹᱨ ᱛᱮᱜᱮ ᱱᱚᱣᱟ ᱫᱤᱥᱚᱢ ᱨᱤᱱ ᱦᱚᱲ, ᱟᱛᱳ ᱨᱤᱱ ᱦᱚᱲ ᱠᱚ ᱵᱚᱫᱚᱞᱚᱜᱼᱟ ᱟᱨ ᱠᱚ ᱵᱩᱡᱷᱟᱹᱜ ᱜᱮᱭᱟ᱾ ᱟᱨ ᱵᱚᱠᱟ ᱵᱩᱞ ᱢᱟᱛᱟᱞ ᱦᱚᱲ ᱱᱩᱠᱩ ᱵᱩᱡᱷᱟᱹᱣ ᱛᱮ ᱦᱩᱭᱩᱜ ᱜᱮᱭᱟ᱾ ᱟᱨ ᱵᱟᱝᱠᱷᱟᱱ ᱢᱟ ᱟᱵᱚᱣᱟᱜ ᱫᱚ ᱢᱟᱱᱮ ᱢᱟᱹᱭ ᱢᱮᱴᱟᱜ ᱜᱮᱭᱟ ᱵᱚ, ᱱᱚᱣᱟ ᱫᱚ ᱱᱤᱥᱪᱤᱛ ᱜᱮᱭᱟ, ᱥᱤᱭᱳᱨ ᱜᱮᱭᱟ᱾ ᱚᱱᱟ ᱞᱟᱹᱜᱤᱫ ᱛᱮ ᱢᱟᱱᱮ ᱟᱵᱚ ᱵᱟᱵᱚ ᱪᱷᱩᱴᱟᱹᱜᱼᱟ, ᱮᱱᱠᱷᱟᱱ ᱫᱚ ᱟᱨ ᱱᱚᱣᱟ ᱥᱚᱢᱟᱡᱽ ᱫᱚ ᱵᱟᱭ ᱵᱟᱧᱪᱟᱜᱼᱟ᱾ ᱟᱫᱚ ᱢᱟ ᱢᱩᱪᱟᱹᱫ ᱨᱮ ᱟᱵᱚᱣᱟᱜ ᱥᱚᱢᱚᱭ ᱠᱚ ᱱᱚᱜᱼᱚᱭ ᱯᱚᱞᱚᱢ ᱤᱫᱤᱜ ᱠᱟᱱᱟ᱾ ᱟᱨ ᱨᱤᱯᱳᱨᱴ ᱠᱚ, ᱵᱤᱪᱟᱹᱨ ᱠᱚ ᱛᱟᱵᱚ ᱥᱚᱫᱚᱨ ᱢᱟ᱾